ᱫᱟᱨᱟᱭ ᱟᱸᱜᱷᱟᱲ ᱵᱚᱸᱜᱟ, ᱞᱩᱠᱷᱤ ᱫᱟᱨᱟᱭ ᱠᱷᱟᱱ ᱦᱤᱨᱟᱹᱵᱟᱹᱛᱤ ᱞᱮᱠᱟᱭ ᱢᱟᱨᱥᱟᱞ᱾ ᱮᱱᱠᱷᱟᱱ ᱵᱟᱲᱟᱭ ᱯᱮ, ᱚᱠᱟ ᱨᱮᱪᱚ ᱚᱠᱟᱨᱮ ᱚᱱᱮ ᱡᱟᱦᱟᱸ ᱵᱚ ᱯᱟᱨᱟᱵᱚᱜ ᱠᱟᱱ ᱟᱨ ᱵᱟ ᱡᱟᱦᱟᱸ ᱵᱚ ᱠᱟᱹᱢᱤ ᱠᱟᱱ, ᱮᱯᱲᱮ ᱟᱠᱟᱱᱟ, ᱵᱟᱵᱚ ᱟᱯᱨᱟᱲ ᱟᱠᱟᱱᱟ᱾ ᱵᱩᱡᱷᱟᱹᱣ ᱠᱮᱜᱼᱟ ᱯᱚ? ᱚᱠᱟ ᱨᱮᱪᱚ ᱚᱠᱟ ᱨᱮ ᱪᱚᱵᱚ ᱦᱟᱲᱟᱜ ᱟᱠᱟᱱᱟ᱾ ᱪᱮᱫ ᱵᱚ ᱦᱟᱲᱟᱜ ᱮᱱᱟ? ᱮᱱᱟᱝ ᱨᱮ ᱮᱦᱚᱵ ᱜᱮ ᱟᱵᱚᱣᱟᱜ ᱡᱟᱦᱟᱸ ᱥᱮᱨᱣᱟᱭ ᱞᱟᱹᱭᱮᱫ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱵᱟᱯᱞᱟ, ᱢᱟᱱᱮ ᱯᱟᱨᱟᱵᱚᱜ ᱨᱮᱭᱟᱜ ᱠᱟᱛᱷᱟ, ᱚᱸᱰᱮ ᱵᱟᱝ ᱵᱚ ᱯᱟᱨᱟᱵ ᱟᱠᱟᱱᱟ᱾ ᱮᱯᱲᱮ ᱮᱱᱟ ᱪᱮ ᱵᱚ ᱵᱟᱝ? ᱟᱯᱲᱟ ᱮᱱᱟ ᱵᱚ᱾ ᱫᱚᱥᱟᱨ, ᱡᱟᱦᱟᱸ ᱪᱟᱸᱫᱚ ᱯᱤᱪᱷᱤ ᱵᱚᱸᱜᱟᱜ ᱨᱮᱭᱟᱜ ᱠᱟᱛᱷᱟ, ᱥᱚᱦᱨᱟᱭ ᱪᱟᱸᱫᱚ ᱨᱮ ᱵᱚᱸᱜᱟᱜ ᱨᱮᱭᱟᱜ ᱠᱟᱛᱷᱟ, ᱥᱚᱦᱨᱟᱭ ᱪᱟᱸᱫᱚ ᱨᱮᱫᱚ ᱚᱠᱟ ᱨᱮᱵᱚ ᱵᱚᱸᱜᱟᱭᱮᱱᱟ? ᱫᱟᱸᱥᱟᱭ ᱨᱮᱵᱚ᱾ ᱟᱨᱦᱚᱸ ᱫᱚᱥᱟᱨ ᱵᱚ ᱮᱯᱲᱮᱭᱮᱱᱟ᱾ ᱵᱩᱡᱷᱟᱹᱣ ᱠᱮᱜᱼᱟ ᱯᱮ? ᱛᱮᱥᱟᱨ ᱪᱮᱫ ᱤᱧ ᱞᱟᱹᱭ ᱠᱮᱜᱼᱟ? ᱱᱚᱜᱼᱚᱭ ᱡᱟᱦᱟᱸ ᱥᱮᱨᱮᱧ ᱠᱚ ᱛᱟᱵᱚᱭ ᱞᱟᱹᱭᱮᱫ ᱫᱚ, ᱚᱱᱟ ᱥᱟᱞᱟᱜ ᱦᱚᱸ ᱱᱚᱣᱟ ᱵᱟᱭ ᱯᱚᱲᱛᱟᱜ ᱠᱟᱱᱟ᱾ ᱯᱚᱲᱛᱟ ᱞᱮᱱᱟ? ᱵᱟᱭ ᱯᱚᱲᱛᱟ ᱞᱮᱱᱟ᱾ ᱛᱮᱥᱟᱨ ᱟᱨ ᱢᱤᱫᱴᱟᱝ ᱠᱟᱛᱷᱟ ᱫᱚ ᱦᱩᱭᱩᱜ ᱠᱟᱱᱟ, ᱡᱟᱦᱟᱸ ᱥᱮᱨᱣᱟᱭ ᱞᱟᱹᱭᱟ ᱛᱟᱵᱚ, ᱡᱟᱦᱟᱸ ᱪᱟᱸᱫᱚ ᱨᱮᱢ ᱵᱚᱸᱜᱟᱜᱼᱟ, ᱚᱱᱟ ᱪᱟᱸᱫᱚ ᱨᱮᱜᱮ ᱱᱮᱸᱰᱟᱭ ᱢᱮ, ᱚᱱᱟ ᱪᱟᱸᱫᱚ ᱨᱮᱜᱮ ᱵᱚᱸᱜᱟᱭ ᱢᱮ, ᱟᱨ ᱚᱱᱟ ᱪᱟᱸᱫᱚ ᱨᱮᱜᱮ ᱮᱱᱮᱡ ᱥᱮᱨᱮᱧ ᱢᱮ᱾ ᱱᱚᱰᱮ ᱪᱮᱫ ᱪᱤᱠᱟᱹᱜ ᱠᱟᱱᱟ? ᱫᱟᱸᱥᱟᱭ ᱨᱮᱵᱚ ᱱᱮᱸᱰᱟ ᱠᱮᱜᱼᱟ, ᱫᱟᱸᱥᱟᱭ ᱨᱮᱜᱮ ᱦᱟᱺᱰᱤ ᱵᱚ ᱦᱟᱹᱨ ᱠᱮᱜᱼᱟ, ᱟᱨ ᱜᱚᱴ ᱫᱚ ᱫᱟᱸᱥᱟᱭ ᱨᱮᱜᱮ ᱵᱚ ᱵᱚᱸᱜᱟ ᱠᱮᱜᱼᱟ᱾ ᱟᱨ ᱡᱟᱦᱟᱸ ᱵᱟᱨᱥᱤᱧ ᱯᱮ ᱢᱟᱦᱟ ᱵᱚ ᱯᱟᱨᱟᱵᱚᱜ ᱫᱚ, ᱢᱚᱬᱮ ᱢᱟᱦᱟ ᱨᱮᱱᱟᱜ ᱥᱚᱦᱨᱟᱭ ᱢᱟ, ᱚᱱᱟ ᱠᱚᱫᱚ ᱚᱠᱟ ᱨᱮᱵᱚ ᱵᱚᱸᱜᱟ ᱠᱮᱜᱼᱟ? ᱥᱚᱦᱨᱟᱭ ᱨᱮ᱾ ᱫᱟᱸᱥᱟᱭ ᱟᱸᱜᱟᱭᱮᱱ ᱠᱷᱟᱱ ᱫᱚ ᱫᱟᱠᱟ ᱦᱤᱞᱳᱜ ᱫᱚ ᱚᱠᱟ ᱯᱟᱲᱟᱣᱮᱱᱟ? ᱥᱚᱦᱨᱟᱭ ᱪᱟᱸᱫᱚ ᱯᱟᱲᱟᱣᱮᱱᱟ᱾ ᱟᱲᱟᱜ ᱠᱚ ᱦᱤᱞᱳᱜ ᱫᱚ ᱪᱮᱫ ᱯᱟᱲᱟᱣᱮᱱᱟ? ᱥᱚᱦᱨᱟᱭ ᱪᱟᱸᱫᱚ ᱯᱟᱲᱟᱣᱮᱱᱟ᱾ ᱮᱱᱠᱷᱟᱱ ᱦᱟᱺᱰᱤ ᱵᱚ ᱦᱟᱹᱨ ᱠᱮᱜᱼᱟ ᱛᱤᱥ? ᱱᱮᱸᱰᱟ ᱟᱠᱟᱫ ᱵᱚ ᱛᱤᱥ? ᱟᱨᱦᱚᱸ ᱟᱯᱲᱟᱣᱮᱱᱟ᱾ ᱟᱯᱲᱟᱣᱮᱱᱟ ᱪᱮ ᱵᱟᱝ? ᱢᱟᱱᱮ ᱛᱤᱱᱟᱹᱜ ᱰᱷᱮᱨ ᱠᱟᱛᱷᱟᱧ ᱞᱟᱹᱭ ᱟᱯᱮ ᱠᱟᱱᱟ, ᱚᱠᱟ ᱠᱚ ᱛᱟᱵᱚ ᱮᱯᱲᱮᱜ ᱠᱟᱱᱟ ᱵᱟ ᱮᱲᱮᱜ ᱠᱟᱱᱟ ᱵᱚ᱾ ᱵᱩᱡᱷᱟᱹᱣᱮᱫᱼᱟ ᱛᱚᱯᱮ ᱚᱠᱟ ᱠᱚᱧ ᱞᱟᱹᱭ ᱟᱯᱮ ᱠᱟᱱᱟ? ᱦᱮᱸ? ᱟᱯᱮ ᱜᱤᱫᱽᱨᱟᱹ ᱞᱟᱹᱭ ᱯᱮ᱾ ᱥᱚᱦᱨᱟᱭ᱾ ᱦᱳᱭ, ᱥᱚᱦᱨᱟᱭ ᱢᱮᱱᱠᱷᱟᱱ ᱪᱮᱫ ᱯᱮ ᱵᱩᱡᱷᱟᱹᱣᱟ? ᱥᱚᱦᱨᱟᱭ ᱫᱚ ᱡᱟᱦᱟᱸ ᱜᱮ ᱢᱤᱫᱴᱮᱡ᱾ ᱵᱟᱝ, ᱥᱚᱦᱨᱟᱭ ᱢᱮᱱᱠᱷᱟᱱ ᱪᱮᱫ ᱯᱮ ᱵᱩᱡᱷᱟᱹᱣᱟ? ᱚᱱᱟ ᱢᱤᱫᱴᱟᱝ, ᱢᱟᱱᱮ ᱚᱱᱟ ᱫᱚ, ᱚᱱᱟ ᱟᱹᱲᱟᱹ ᱜᱮ ᱟᱯᱮ ᱪᱮᱫ ᱯᱮ ᱵᱩᱡᱷᱟᱹᱣᱟ? ᱤᱧ ᱮᱱᱟᱝ ᱨᱮᱜᱮᱧ ᱢᱮᱱ ᱟᱠᱟᱫ ᱯᱮ, ᱤᱧ ᱟᱠᱚ ᱵᱟᱹᱧ ᱞᱟᱹᱭᱟ, ᱟᱯᱮᱧ ᱠᱩᱞᱤ ᱯᱮᱭᱟ᱾ ᱦᱳᱭ, ᱴᱷᱤᱠ᱾ ᱴᱷᱤᱠ, ᱟᱯᱮ ᱪᱮᱫ ᱯᱮ ᱵᱩᱡᱷᱟᱹᱣ ᱠᱟᱱᱟ? ᱤᱧ ᱪᱮᱫ ᱤᱧ ᱵᱩᱡᱷᱟᱹᱣ ᱠᱟᱱᱟ, ᱚᱱᱟᱧ ᱞᱟᱹᱭ ᱟᱯᱮ ᱠᱟᱱᱟ᱾ ᱤᱧ ᱫᱚ ᱯᱮᱭᱟ ᱠᱟᱛᱷᱟᱧ ᱵᱩᱡᱷᱟᱹᱜᱼᱟ ᱥᱚᱦᱨᱟᱭ ᱢᱮᱱᱠᱷᱟᱱ ᱫᱚ᱾ ᱢᱤᱫᱴᱟᱹᱝ ᱫᱚ ᱦᱩᱭᱩᱜ ᱠᱟᱱᱟ ᱪᱟᱸᱫᱚ ᱠᱟᱱᱟᱭ᱾ ᱫᱟᱸᱥᱟᱭ ᱛᱟᱭᱚᱢ ᱡᱟᱦᱟᱸ ᱪᱟᱸᱫᱚᱭ ᱦᱤᱡᱩᱜᱼᱟ, ᱚᱱᱟ ᱫᱚᱠᱚ ᱢᱮᱛᱟᱜᱼᱟ ᱩᱲᱤᱭᱟᱹ ᱛᱮ ᱢᱮᱱᱠᱷᱟᱱ ᱫᱚ ᱢᱤᱫᱴᱟᱝ ᱢᱟᱥᱚ ᱠᱟᱱᱟᱭ᱾ ᱥᱚᱦᱨᱟᱭ ᱢᱤᱫᱴᱟᱝ ᱢᱟᱥᱚ ᱠᱟᱱᱟᱭ ᱪᱮ? ᱴᱷᱤᱠᱤᱧ ᱢᱮᱱᱮᱜᱼᱟ ᱪᱮ ᱮᱲᱮᱧ ᱢᱮᱱᱮᱜᱼᱟ? ᱵᱩᱡᱷᱟᱹᱣᱮᱜᱼᱟ ᱛᱚᱯᱮ ᱜᱤᱫᱽᱨᱟᱹ? ᱫᱚᱥᱟᱨ ᱫᱚ, ᱚᱱᱟ ᱪᱟᱸᱫᱚ ᱨᱮᱵᱚ ᱯᱟᱨᱟᱵᱚᱜ ᱛᱮ, ᱵᱟ ᱚᱱᱟ ᱪᱟᱸᱫᱚ ᱨᱮᱵᱚ ᱵᱚᱸᱜᱟ ᱵᱩᱨᱩᱜ ᱛᱮ, ᱯᱟᱨᱟᱵᱚᱜ ᱛᱮᱵᱚ, ᱚᱱᱟ ᱫᱚ ᱥᱚᱦᱨᱟᱭ ᱯᱟᱨᱟᱵᱽ ᱵᱚ ᱢᱮᱛᱟᱜᱼᱟ᱾ ᱢᱟᱱᱮ ᱯᱚᱨᱵᱚ ᱠᱟᱱᱟ᱾ ᱫᱚᱥᱟᱨ ᱫᱚ ᱥᱚᱦᱨᱟᱭ ᱫᱚ ᱯᱚᱨᱵᱚ ᱠᱟᱱᱟ᱾ ᱛᱮᱥᱟᱨ ᱫᱚ ᱱᱚᱰᱮ ᱱᱩᱱᱟᱹᱜ ᱦᱚᱲ ᱠᱚ ᱫᱩᱲᱩᱵ ᱟᱠᱟᱱᱟ, ᱢᱤᱫ ᱦᱚᱲ ᱡᱩᱫᱤ ᱦᱟᱱᱛᱮ ᱱᱟᱛᱮ ᱨᱚᱲ ᱠᱷᱟᱱ ᱪᱮᱫ ᱠᱚ ᱢᱮᱛᱟᱭᱟ ᱯᱮ ᱵᱟᱲᱟᱭᱟ? ᱭᱟ, ᱩᱱᱟᱹᱜ ᱰᱷᱮᱨ ᱠᱩᱲᱤ ᱠᱚᱲᱟ ᱜᱤᱫᱽᱨᱟᱹ ᱯᱤᱫᱽᱨᱟᱹ ᱠᱚ ᱫᱩᱲᱩᱵ ᱟᱠᱟᱱᱟ, ᱱᱚᱰᱮ ᱫᱚ ᱟᱞᱚᱢ ᱥᱚᱦᱨᱟᱭᱚᱜᱼᱟ᱾ ᱢᱟᱱᱮ ᱪᱮᱫ ᱯᱮ ᱵᱩᱡᱷᱟᱹᱣ ᱮᱱᱟ? ᱵᱟᱹᱲᱤᱡ ᱠᱟᱛᱷᱟ ᱢᱮᱱ ᱫᱚ ᱥᱚᱦᱨᱟᱭ ᱠᱚ ᱢᱮᱛᱟᱜᱼᱟ᱾ ᱵᱩᱡᱷᱟᱹᱣ ᱠᱮᱜᱼᱟ ᱛᱚᱯᱮ? ᱦᱮᱸ? ᱥᱚᱦᱨᱟᱭ ᱨᱮᱭᱟᱜ ᱢᱟᱱᱮ ᱯᱮ ᱵᱩᱡᱷᱟᱹᱣ ᱠᱮᱜᱼᱟ ᱪᱮᱫ ᱠᱚ? ᱦᱮᱸ? ᱢᱤᱫᱴᱮᱡ ᱫᱚ ᱢᱟᱥᱚ ᱠᱟᱱᱟᱭ ᱩᱲᱤᱭᱟᱹ ᱛᱮ, ᱟᱯᱮ ᱵᱟᱯᱮ ᱵᱩᱡᱷᱟᱹᱣ ᱫᱟᱲᱮᱭᱟᱜ ᱠᱷᱟᱱ ᱫᱚ ᱢᱤᱫᱴᱮᱡ ᱫᱚ, ᱦᱳᱭ, ᱪᱟᱸᱫᱚ᱾ ᱟᱨ ᱫᱚᱥᱟᱨ ᱫᱚ ᱯᱟᱨᱟᱵᱽ᱾ ᱛᱮᱥᱟᱨ ᱫᱚ ᱵᱟᱹᱲᱤᱡ ᱠᱟᱛᱷᱟ ᱢᱮᱱ ᱦᱚᱸ ᱥᱟᱱᱛᱟᱲ ᱛᱮᱫᱚ ᱥᱚᱦᱨᱟᱭ ᱵᱩᱡᱷᱟᱹᱜᱼᱟ᱾ ᱵᱩᱡᱷᱟᱹᱣ ᱠᱮᱜᱼᱟ ᱛᱚᱯᱮ? ᱦᱮᱸ? ᱢᱟᱲᱟᱝ ᱫᱷᱟᱣ ᱤᱧ ᱛᱮᱫ ᱨᱮᱦᱚᱸ ᱵᱟᱦᱟ ᱡᱚᱦᱚᱜ ᱤᱧ ᱞᱟᱹᱭ ᱵᱟᱲᱟ ᱧᱚᱜ ᱟᱠᱟᱫ ᱯᱮᱜᱮᱭᱟ ᱠᱤᱪᱷᱤ ᱠᱤᱪᱷᱤ ᱢᱟ᱾ ᱟᱵᱚ ᱫᱚ 12 ᱪᱟᱸᱫᱚ ᱨᱮ 12 ᱫᱷᱟᱣ ᱵᱚ ᱵᱚᱸᱜᱟᱜᱼᱟ, ᱱᱚᱣᱟ ᱠᱟᱛᱷᱟᱧ ᱞᱟᱹᱭ ᱟᱠᱟᱫ ᱯᱮᱭᱟ᱾ ᱦᱮᱸ? ᱮᱱᱠᱷᱟᱱ ᱚᱱᱟ ᱥᱮᱨᱣᱟ ᱠᱚᱦᱚᱸ ᱠᱟᱹᱴᱤᱡ ᱠᱟᱹᱴᱤᱡ ᱤᱧ ᱞᱟᱹᱭ ᱟᱠᱟᱫ ᱠᱚᱣᱟ, ᱪᱮ ᱵᱟᱹᱧ ᱞᱟᱹᱭ ᱞᱮᱫᱼᱟ ᱩᱱ ᱡᱚᱦᱚᱜ? ᱞᱟᱹᱭ ᱞᱮᱫ ᱤᱧ, ᱦᱤᱲᱤᱧ ᱟᱠᱟᱫ ᱯᱮ᱾ ᱟᱨ ᱫᱚᱦᱲᱟᱧ ᱞᱟᱹᱭᱟ, ᱟᱵᱚᱣᱟᱜ ᱡᱟᱦᱟᱸ ᱯᱟᱨᱟᱵᱽ ᱯᱩᱱᱟᱹᱭ ᱵᱚᱸᱜᱟ ᱵᱩᱨᱩ ᱨᱮᱭᱟᱜ ᱥᱮᱨᱣᱟ ᱫᱚ ᱱᱚᱣᱟ ᱠᱟᱱᱟ, ᱡᱟᱦᱟᱸ ᱪᱟᱸᱫᱚᱭ ᱵᱚᱞᱚᱱᱟ, ᱚᱱᱟ ᱪᱟᱸᱫᱚ ᱠᱷᱚᱱ ᱠᱩᱱᱟᱹᱢᱤ ᱫᱷᱟᱹᱨᱤᱡ ᱫᱚᱠᱚ ᱵᱚᱸᱜᱟ ᱵᱩᱨᱩᱜᱼᱟ᱾ ᱪᱮᱫ ᱤᱧ ᱢᱮᱱ ᱠᱮᱜᱼᱟ? ᱪᱟᱸᱫᱚ ᱢᱩᱞᱩᱜ ᱠᱷᱚᱱ ᱠᱩᱱᱟᱹᱢᱤ ᱫᱷᱟᱹᱨᱤᱡ ᱫᱚᱠᱚ, ᱪᱮᱫᱟᱜ ᱠᱚ ᱵᱚᱸᱜᱟ ᱵᱩᱨᱩᱜᱼᱟ? ᱩᱱ ᱚᱠᱛᱚ ᱫᱚ ᱟᱵᱚᱨᱮᱱ ᱦᱟᱯᱲᱟᱢ ᱠᱚᱠᱚ ᱯᱟᱭᱛᱟᱨ ᱟᱠᱟᱜᱼᱟ, ᱢᱤᱫᱴᱟᱹᱝ ᱥᱟᱹᱜᱩᱱᱟᱱ ᱚᱠᱛᱚ ᱠᱟᱱᱟ, ᱢᱟᱱᱮ ᱥᱟᱹᱜᱩᱱᱟᱱ ᱥᱚᱢᱚᱭ ᱠᱟᱱᱟ ᱚᱱᱟ ᱫᱚ᱾ ᱢᱮᱱᱫᱚ ᱚᱱᱟ ᱦᱟᱯᱲᱟᱢ ᱠᱚᱣᱟᱜ ᱯᱟᱭᱛᱟᱨ ᱛᱤᱱᱟᱹᱜ ᱜᱟᱱᱤᱧ ᱞᱟᱹᱭ ᱟᱯᱮᱭᱟ᱾ ᱡᱟᱦᱟᱸ ᱱᱟᱣᱟ ᱛᱮ ᱵᱟᱹᱦᱩ ᱡᱟᱶᱟᱭ ᱠᱚ ᱧᱮᱧᱮᱞ ᱠᱚ ᱪᱟᱞᱟᱜ ᱫᱚ, ᱩᱱᱠᱩ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱪᱟᱞᱟᱜᱼᱟ ᱮᱦᱚᱵ ᱫᱚ᱾ ᱡᱟᱦᱟᱸ ᱱᱟᱣᱟ ᱚᱲᱟᱜ ᱠᱚᱵᱚ ᱵᱮᱱᱟᱣ ᱫᱚ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱢᱟᱲᱟᱝ ᱢᱤᱫᱴᱮᱡ ᱠᱷᱩᱱᱴᱤ, ᱯᱟᱹᱦᱤᱞ ᱫᱚ ᱠᱷᱩᱱᱴᱤ ᱛᱮᱠᱚ ᱚᱲᱟᱜᱟ, ᱚᱱᱟ ᱠᱷᱩᱱᱴᱤ ᱫᱚᱠᱚ ᱵᱤᱫ ᱠᱟᱜᱼᱟ᱾ ᱛᱟᱭᱚᱢ ᱡᱟᱦᱟᱸ ᱛᱤᱥ ᱜᱮ ᱚᱲᱟᱜ ᱫᱚ ᱯᱩᱨᱟᱹᱣᱮᱱ᱾ ᱟᱨ ᱱᱮᱛᱟᱨ ᱫᱚ ᱚᱱᱮ ᱪᱮᱫ ᱚᱲᱟᱜᱮᱜᱼᱟ ᱵᱚ, ᱯᱷᱟᱣᱩᱱᱰᱮᱥᱚᱱᱮᱜᱼᱟ ᱵᱚ, ᱚᱱᱟ ᱤᱱᱟᱹ ᱦᱤᱞᱳᱜ ᱚᱱᱟ ᱠᱩᱱᱟᱹᱢᱤ ᱵᱷᱤᱛᱨᱤ ᱨᱮ ᱚᱱᱟ ᱫᱚᱠᱚ ᱯᱚᱠᱟᱣ ᱠᱟᱜᱼᱟ᱾ ᱛᱟᱭᱚᱢ ᱚᱲᱟᱜ ᱫᱚ ᱢᱤᱫ ᱵᱟᱨ ᱥᱮᱨᱢᱟ ᱡᱟᱦᱟᱸ ᱛᱤᱥ ᱜᱮ ᱯᱩᱨᱟᱹᱣᱮᱱ᱾ ᱵᱩᱡᱷᱟᱹᱣ ᱠᱮᱜᱼᱟ ᱯᱮ? ᱚᱱᱠᱟ ᱜᱮ ᱟᱭᱳ ᱦᱚᱲ ᱠᱚ ᱥᱮᱫᱟᱭ ᱪᱩᱞᱦᱟᱹ ᱦᱟᱥᱟ ᱠᱚᱠᱚ ᱟᱹᱜᱩᱭᱟ, ᱩᱱᱠᱩ ᱚᱱᱟ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱟᱹᱜᱩᱭᱟ ᱟᱨ ᱪᱩᱞᱦᱟᱹ ᱠᱚ ᱵᱮᱱᱟᱣᱟ᱾ ᱵᱩᱡᱷᱟᱹᱣ ᱠᱮᱜᱼᱟ ᱯᱮ? ᱚᱱᱠᱟ ᱜᱮ ᱟᱵᱚ ᱡᱟᱦᱟᱸ ᱯᱟᱹᱦᱤᱞ ᱦᱩᱲᱩ ᱠᱚᱵᱚ ᱢᱩᱴᱟ ᱵᱟᱹᱫᱽ ᱨᱮ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱢᱩᱴᱟ᱾ ᱟᱨ ᱯᱟᱹᱦᱤᱞ ᱫᱚ ᱵᱟᱸᱫᱤ ᱛᱟᱦᱮᱸᱜᱼᱟ, ᱱᱮᱛᱟᱨ ᱵᱟᱸᱫᱤ ᱢᱮᱱᱟᱜᱼᱟ ᱴᱚᱸᱰᱮ? ᱚᱱᱟ ᱵᱟᱸᱫᱤ ᱠᱚ ᱟᱞᱜᱟᱭᱟ, ᱢᱟᱱᱮ ᱵᱚᱜᱚᱡᱟᱠᱚ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱵᱚᱜᱚᱡᱟ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱡᱩᱫᱤ ᱢᱩᱞᱩᱜ ᱠᱷᱚᱱ ᱠᱮᱪᱟᱜ ᱯᱚᱨᱮᱢ ᱵᱚᱜᱚᱡᱟ, ᱟᱹᱰᱤ ᱞᱚᱜᱚᱱ ᱦᱩᱲᱩ ᱪᱟᱵᱟᱜ ᱟᱠᱚ ᱢᱮᱱᱟ, ᱞᱚᱜᱚᱱ ᱡᱷᱩᱞᱟᱹ ᱜᱚᱫᱚᱜᱼᱟ᱾ ᱟᱨ ᱡᱟᱦᱟᱸ ᱠᱟᱹᱢᱤ ᱡᱩᱫᱤ ᱚᱱᱟ ᱠᱮᱪᱟᱜ ᱪᱟᱸᱫᱚ ᱨᱮᱢ ᱮᱦᱚᱵᱟ, ᱚᱱᱟ ᱠᱟᱹᱢᱤ ᱫᱚ ᱠᱮᱪᱟᱜ ᱠᱮᱪᱟᱜ ᱜᱮ ᱪᱟᱞᱟᱜᱼᱟ, ᱛᱤᱥ ᱯᱩᱨᱟᱹᱜᱼᱟ ᱪᱮ ᱵᱟᱝᱟ, ᱱᱚᱣᱟ ᱫᱚ ᱦᱟᱯᱲᱟᱢ ᱠᱚᱠᱚ ᱯᱟᱭᱛᱟᱨ ᱟᱠᱟᱜᱼᱟ᱾ ᱵᱩᱡᱷᱟᱹᱣ ᱠᱮᱜᱼᱟ ᱯᱮ? ᱟᱨ ᱟᱢᱵᱟᱵᱟᱹᱥᱭᱟᱹ ᱫᱚ ᱚᱥᱟᱹᱜᱩᱱ ᱜᱮᱭᱟ ᱢᱮᱱᱛᱮ ᱦᱟᱯᱲᱟᱢ ᱠᱚᱠᱚ ᱞᱟᱹᱭ ᱟᱹᱜᱩ ᱟᱠᱟᱜᱼᱟ᱾ ᱵᱩᱡᱷᱟᱹᱣ ᱠᱮᱜᱼᱟ ᱯᱮ? ᱟᱢᱵᱟᱵᱟᱹᱥᱭᱟᱹ ᱨᱮᱫᱚ ᱡᱟᱦᱟᱱᱟᱜ ᱵᱮᱥ ᱠᱟᱹᱢᱤ ᱫᱚ ᱵᱟᱠᱚ ᱠᱟᱹᱢᱤᱭᱟ᱾ ᱚᱱᱟ ᱫᱚ ᱚᱥᱟᱹᱜᱩᱱ ᱜᱮᱭᱟ ᱢᱮᱱᱛᱮ ᱟᱵᱚᱨᱮᱱ ᱦᱟᱯᱲᱟᱢ ᱠᱚᱠᱚ ᱞᱟᱹᱭ ᱟᱹᱜᱩ ᱟᱠᱟᱫᱼᱟ᱾ ᱟᱢᱵᱟᱵᱟᱹᱥᱭᱟᱹ ᱨᱮᱫᱚ ᱪᱮᱫ ᱠᱚ ᱠᱟᱹᱢᱤᱭᱟ? ᱡᱟᱦᱟᱸ ᱵᱟᱹᱲᱤᱡᱟᱜ, ᱵᱟᱹᱲᱤᱡᱟᱜ ᱢᱮᱱᱫᱚ ᱪᱮᱫ? ᱡᱟᱦᱟᱸ ᱚᱱᱮ ᱵᱚᱸᱜᱟ ᱠᱚᱠᱚ ᱚᱰᱚᱠ ᱜᱤᱰᱤ ᱠᱚᱣᱟ, ᱢᱟᱱᱮ ᱚᱱᱟ ᱫᱚ ᱵᱩᱴᱟᱹ ᱨᱮ ᱰᱟᱹᱦᱱᱤ ᱠᱚ ᱪᱩᱨᱜᱩᱱᱤ ᱠᱚ ᱚᱱᱟ ᱵᱟᱠᱚ ᱪᱷᱟᱲᱟᱣ ᱠᱚᱣᱟ᱾ ᱛᱤᱥ ᱠᱚ ᱪᱷᱟᱲᱟᱣ ᱠᱚᱣᱟ ᱢᱟᱥᱮ ᱞᱟᱹᱭ ᱯᱮ? ᱟᱢᱵᱟᱵᱟᱹᱥᱭᱟᱹ᱾ ᱪᱮᱫᱟᱜ ᱯᱮ ᱪᱷᱟᱲᱟᱣ? ᱩᱱᱠᱩ ᱫᱚ ᱵᱟᱹᱲᱤᱡ ᱵᱚᱸᱜᱟ ᱠᱟᱱᱟ, ᱠᱷᱟᱨᱟᱯ ᱵᱚᱸᱜᱟ ᱠᱟᱱᱟ ᱠᱚ, ᱡᱚᱡᱚᱢ ᱠᱟᱱᱟ ᱛᱚᱠᱚ᱾ ᱦᱮᱸ? ᱩᱱᱠᱩ ᱵᱟᱹᱲᱤᱡ ᱵᱚᱸᱜᱟ ᱠᱚ ᱦᱟᱰᱚᱨ ᱜᱤᱰᱤ ᱠᱟᱠᱚᱣᱟ, ᱵᱟᱠᱚ ᱚᱰᱚᱠ ᱜᱤᱰᱤ ᱠᱚᱣᱟ᱾ ᱵᱮᱥᱟᱜ ᱡᱟᱦᱟᱸ ᱠᱟᱹᱢᱤ, ᱡᱟᱦᱟᱸ ᱥᱟᱹᱜᱩᱱᱟᱜ ᱠᱟᱹᱢᱤ, ᱚᱱᱟ ᱫᱚ ᱛᱤᱥ ᱠᱚ ᱠᱟᱹᱢᱤᱭᱟ? ᱢᱩᱱᱟᱹ ᱠᱚ ᱠᱟᱹᱢᱤᱭᱟ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ, ᱟᱞᱚᱯᱮ ᱢᱮᱱᱟ ᱤᱧᱟᱹᱜ ᱢᱚᱪᱟ ᱠᱷᱚᱱᱤᱧ ᱢᱮᱱᱮᱜᱼᱟ᱾ ᱵᱩᱡᱷᱟᱹᱣ ᱠᱮᱜᱼᱟ? ᱚᱱᱮ ᱩᱱᱟᱹᱜ ᱫᱟᱹᱭᱠᱟᱹᱧ ᱮᱢᱟᱫ ᱯᱮᱭᱟ᱾ ᱩᱫᱩᱜ, ᱦᱮᱸ? ᱱᱤᱛᱚᱜ ᱵᱚ ᱦᱤᱡᱩᱜᱼᱟ᱾ ᱚᱱᱟ ᱟᱫᱷᱟᱨ ᱛᱮᱜᱮ ᱟᱵᱚᱣᱟᱜ ᱵᱚᱸᱜᱟ ᱵᱩᱨᱩ ᱠᱚᱫᱚ, ᱪᱮᱫ ᱤᱧ ᱢᱮᱱ ᱠᱮᱜᱼᱟ? ᱟᱵᱚᱣᱟᱜ ᱵᱚᱸᱜᱟ ᱵᱩᱨᱩ ᱠᱚᱫᱚ ᱦᱟᱱᱟ ᱡᱟᱦᱟᱸ ᱞᱮᱠᱟ ᱢᱤᱫ ᱪᱟᱸᱫᱚ ᱨᱮᱭᱟᱜ ᱠᱟᱛᱷᱟ ᱚᱸᱰᱮ ᱵᱚ ᱜᱟᱞᱢᱟᱨᱟᱣ ᱮᱱᱟ, ᱢᱤᱫ ᱫᱤᱱ ᱨᱮᱭᱟᱜ ᱠᱟᱛᱷᱟ ᱵᱚ ᱦᱤᱡᱩᱜᱼᱟ᱾ ᱦᱟᱱᱟ ᱫᱚ ᱪᱮᱫ, ᱢᱤᱫ ᱪᱟᱸᱫᱚ ᱨᱮᱭᱟᱜ ᱠᱟᱛᱷᱟ ᱵᱚ ᱜᱟᱞᱢᱟᱨᱟᱣ ᱮᱱᱟ, ᱮᱱᱠᱷᱟᱱ ᱢᱩᱞᱩᱜ ᱠᱷᱚᱱ ᱠᱩᱱᱟᱹᱢᱤ᱾ ᱢᱤᱫ ᱫᱤᱱ ᱨᱮᱭᱟᱜ ᱠᱷᱟᱱ ᱫᱚ ᱪᱮᱫ ᱞᱮᱠᱟ ᱦᱩᱭᱩᱜᱼᱟ? ᱥᱮᱛᱟᱜ ᱠᱷᱚᱱ ᱛᱤᱠᱤᱱ᱾ ᱣᱮᱴ, ᱟᱹᱭᱩᱵ ᱫᱚ ᱵᱟᱝᱜᱮ, ᱥᱮᱛᱟᱜ ᱠᱷᱚᱱ ᱛᱟᱨᱟᱥᱤᱧ ᱫᱚ ᱵᱟᱭ ᱜᱟᱱᱚᱜᱼᱟ᱾ ᱵᱩᱡᱷᱟᱹᱣ ᱠᱮᱜᱼᱟ ᱯᱮ? ᱡᱟᱦᱟᱸ ᱵᱮᱥᱟᱜ, ᱡᱟᱦᱟᱸ ᱵᱟᱹᱲᱤᱡᱟᱜ, ᱚᱱᱟ ᱫᱚ ᱜᱟᱱᱚᱜ ᱜᱮᱭᱟ᱾ ᱵᱟᱹᱲᱤᱡᱟᱜ ᱢᱮᱱᱠᱷᱟᱱ ᱫᱚ ᱡᱟᱦᱟᱸ ᱪᱷᱩᱛ ᱟᱠᱟᱱᱟᱢ, ᱪᱷᱟᱹᱴᱭᱟᱹᱨ ᱟᱠᱟᱱᱟᱢ, ᱪᱮ ᱜᱚᱡ ᱟᱠᱟᱱᱟᱢ, ᱜᱩᱨ ᱟᱠᱟᱱᱟᱢ, ᱚᱱᱟ ᱫᱚ ᱵᱟᱹᱲᱤᱡ ᱟᱠᱟᱱᱟᱢ ᱪᱮ, ᱚᱱᱟ ᱠᱟᱹᱢᱤ ᱠᱚᱫᱚ ᱛᱟᱨᱟᱥᱤᱧ ᱫᱚ ᱜᱟᱱᱚᱜ ᱜᱮᱭᱟ᱾ ᱠᱤᱱᱛᱩ ᱡᱟᱦᱟᱸ ᱵᱮᱥᱟᱜ, ᱡᱟᱦᱟᱸᱢ ᱱᱮᱰᱟ ᱜᱚᱸᱰᱟ ᱟᱠᱟᱜᱼᱟ ᱠᱟᱹᱢᱤ ᱞᱟᱹᱜᱤᱫ ᱛᱮ, ᱚᱱᱟ ᱫᱚ ᱛᱤᱱᱟᱹᱜ ᱠᱷᱚᱱ ᱛᱤᱱᱟᱹᱜ? ᱵᱩᱡᱷᱟᱹᱣ ᱠᱮᱜᱼᱟ ᱛᱚᱯᱮ? ᱦᱟᱱᱟ ᱫᱚ ᱪᱟᱸᱫᱚ ᱦᱤᱥᱟᱹᱵ ᱛᱤᱧ ᱞᱟᱹᱭᱟᱫ ᱯᱮᱭᱟ, ᱟᱨ ᱱᱚᱣᱟ ᱫᱚ ᱫᱤᱱ ᱦᱤᱥᱟᱹᱵ ᱛᱤᱧ ᱞᱟᱹᱭᱟᱫ ᱯᱮᱭᱟ᱾ ᱚᱱᱟ ᱠᱟᱹᱴᱤᱡ ᱠᱟᱹᱴᱤᱡ ᱠᱟᱛᱷᱟ ᱟᱵᱚ ᱪᱮᱫᱚᱜ ᱯᱮ ᱢᱟᱲᱟᱝ᱾ ᱟᱨ ᱥᱚᱦᱨᱟᱭ ᱵᱚᱱ ᱪᱟᱞᱟᱜᱼᱟ᱾ ᱟᱵᱚᱣᱟᱜ ᱥᱮᱨᱣᱟᱭ ᱞᱟᱹᱭᱟ, ᱚᱱᱮ ᱡᱟᱦᱟᱸ 12 ᱪᱟᱸᱫᱚ ᱢᱮᱱᱟᱜ ᱫᱚ, 12 ᱪᱟᱸᱫᱚ ᱯᱮ ᱩᱭᱦᱟᱹᱨ ᱟᱠᱟᱫᱼᱟ ᱜᱤᱫᱽᱨᱟᱹ ᱠᱚ? ᱫᱤᱱ ᱠᱟᱞᱚᱢᱤᱧ ᱞᱟᱹᱭ ᱟᱠᱟᱫ ᱯᱮᱭᱟ, ᱛᱤᱥ ᱠᱷᱚᱱ ᱮᱦᱚᱵᱚᱜᱼᱟ? ᱢᱟᱜᱽ ᱠᱷᱚᱱ ᱮᱦᱚᱵᱚᱜᱼᱟ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱯᱩᱥ᱾ ᱚᱱᱮ ᱡᱟᱦᱟᱸ ᱪᱟᱸᱫᱚ ᱢᱮᱱᱟᱜ ᱫᱚ, ᱪᱟᱸᱫᱚ ᱢᱩᱞᱩᱜ ᱮᱱ ᱠᱷᱚᱱ ᱟᱵᱚ ᱫᱚ ᱱᱮᱸᱰᱟ ᱵᱚ ᱮᱦᱚᱵᱟ᱾ ᱪᱮᱫ ᱵᱚ ᱮᱦᱚᱵᱟ? ᱱᱮᱸᱰᱟ ᱵᱚ ᱮᱦᱚᱵᱟ᱾ ᱚᱱᱮ ᱡᱮ ᱢᱩᱞᱩᱜ ᱮᱱ ᱠᱷᱚᱱ ᱠᱩᱱᱟᱹᱢᱤ ᱵᱷᱤᱛᱨᱤ ᱨᱮᱵᱚ ᱵᱚᱸᱜᱟ ᱵᱩᱨᱩᱜᱼᱟ, ᱦᱟᱯᱲᱟᱢ ᱠᱚᱠᱚ ᱞᱟᱹᱭ ᱟᱠᱟᱫ ᱫᱚ, ᱮᱱᱠᱷᱟᱱ ᱫᱚ ᱟᱵᱚ ᱫᱚ ᱪᱟᱸᱫᱚ ᱵᱚᱞᱚ ᱠᱟᱛᱮ ᱵᱚ ᱵᱚᱸᱜᱟᱜᱼᱟ ᱪᱮ ᱪᱟᱸᱫᱚ ᱟᱹᱣᱨᱤ ᱵᱚᱞᱚᱱ ᱨᱮᱵᱚ ᱵᱚᱸᱜᱟᱜᱼᱟ? ᱢᱟᱲᱟᱝ ᱱᱚᱰᱮ ᱵᱚ ᱦᱤᱡᱩᱜᱼᱟ᱾ ᱟᱵᱚ ᱵᱟᱵᱟ ᱦᱚᱲ ᱠᱚᱦᱚᱸ ᱱᱟᱜ ᱟᱸᱡᱚᱢ ᱯᱮ ᱛᱟᱵᱚ ᱱᱚᱣᱟ ᱠᱚᱫᱚ᱾ ᱢᱟᱱᱮ ᱪᱟᱸᱫᱚ ᱢᱩᱞᱩᱜ ᱠᱟᱛᱮ ᱵᱚ ᱵᱚᱸᱜᱟᱜᱼᱟ ᱪᱮ ᱪᱟᱸᱫᱚ ᱟᱹᱣᱨᱤ ᱵᱚᱞᱚᱱ ᱨᱮᱵᱚ ᱵᱚᱸᱜᱟᱜᱼᱟ? ᱢᱩᱞᱩᱜ ᱠᱟᱛᱮ ᱵᱚ ᱵᱚᱸᱜᱟᱜᱼᱟ᱾ ᱦᱮᱸ? ᱚᱨᱛᱷᱟᱛ ᱢᱟᱜᱽ ᱵᱚᱸᱜᱟ ᱟᱹᱣᱨᱤ ᱵᱚᱞᱚᱱ ᱨᱮ ᱢᱟᱜᱽ ᱵᱚᱸᱜᱟ ᱵᱟᱭ ᱜᱟᱱᱚᱜᱼᱟ᱾ ᱜᱟᱱᱚᱜᱼᱟ? ᱚᱱᱠᱟᱜᱮ ᱵᱟᱦᱟ ᱵᱚᱸᱜᱟ ᱟᱹᱣᱨᱤ ᱵᱚᱞᱚᱱ ᱨᱮ, ᱟᱥᱟᱲ ᱵᱚᱸᱜᱟ ᱟᱹᱣᱨᱤ ᱵᱚᱞᱚᱱ ᱨᱮ ᱟᱹᱥᱟᱹᱲᱤᱭᱟᱹ ᱵᱚᱸᱜᱟ ᱵᱟᱭ ᱜᱟᱱᱚᱜᱼᱟ᱾ ᱪᱮ ᱛᱮᱦᱮᱧ ᱟᱹᱥᱟᱹᱲᱤᱭᱟᱹ ᱵᱚᱸᱜᱟ ᱜᱟᱱᱚᱜᱼᱟ? ᱦᱮᱸ? ᱵᱟᱭ ᱜᱟᱱᱚᱜᱼᱟ᱾ ᱱᱚᱣᱟ ᱯᱩᱥᱴᱟᱹᱣ ᱮᱱᱟ ᱯᱮ? ᱮᱱᱠᱷᱟᱱ ᱵᱚ ᱦᱤᱡᱩᱜᱼᱟ ᱥᱚᱦᱨᱟᱭ ᱠᱟᱛᱷᱟ᱾ ᱥᱚᱦᱨᱟᱭ ᱟᱵᱚ ᱡᱟᱦᱟᱸ ᱵᱚ ᱯᱟᱹᱨᱠᱟᱹᱣ ᱟᱠᱟᱱ ᱫᱚ, ᱛᱤᱥ ᱵᱚ ᱯᱟᱹᱨᱠᱟᱹᱣ ᱟᱠᱟᱱᱟ? ᱚᱠᱟ, ᱵᱟᱝ, ᱟᱢᱵᱟᱵᱟᱹᱥᱭᱟᱹ ᱢᱟ ᱚᱱᱟ ᱢᱟ ᱢᱤᱫᱴᱮᱱ ᱦᱟᱱᱟ ᱯᱚᱲᱛᱟ ᱦᱤᱥᱟᱹᱵ ᱛᱮ ᱵᱟᱭ ᱜᱟᱱ ᱞᱮᱱ ᱜᱮᱭᱟ, ᱢᱩᱞᱩᱜ ᱠᱷᱚᱱ ᱠᱩᱱᱟᱹᱢᱤ ᱵᱟᱭ ᱜᱟᱱ ᱞᱮᱱᱟ᱾ ᱚᱱᱮ ᱡᱟᱦᱟᱸ ᱟᱢᱵᱟᱵᱟᱹᱥᱭᱟᱹ ᱵᱚ ᱢᱮᱱᱮᱫ ᱫᱚ, ᱚᱱᱟ ᱫᱚ ᱚᱠᱟ ᱪᱟᱸᱫᱚ ᱠᱟᱱᱟ? ᱚᱸᱰᱮ ᱢᱟᱲᱟᱝ ᱵᱚ ᱦᱤᱡᱩᱜᱼᱟ᱾ ᱫᱟᱸᱥᱟᱭ᱾ ᱫᱟᱸᱥᱟᱭ ᱵᱚᱸᱜᱟ ᱠᱟᱱᱟᱭ ᱚᱱᱟ ᱫᱚ᱾ ᱪᱮᱫ ᱠᱟᱱᱟ? ᱮᱱᱠᱷᱟᱱ ᱚᱱᱮ ᱡᱟᱦᱟᱸ ᱫᱟᱸᱥᱟᱭ ᱵᱚᱸᱜᱟ ᱨᱮᱵᱚ ᱥᱚᱦᱨᱟᱭᱮᱱ ᱫᱚ, ᱵᱟᱵᱚ ᱵᱚᱸᱜᱟ ᱵᱩᱨᱩᱭᱮᱱ ᱫᱚ, ᱚᱱᱟ ᱱᱤᱛᱚᱜ ᱤᱧᱤᱧ ᱨᱚᱲ ᱠᱮᱫ ᱞᱮᱠᱟᱛᱮ ᱜᱟᱱ ᱞᱮᱱᱟ? ᱪᱮᱫᱟᱜ ᱵᱟᱭ ᱜᱟᱱ ᱞᱮᱱᱟ? ᱡᱮᱦᱮᱛᱩ ᱥᱚᱦᱨᱟᱭ ᱵᱚᱸᱜᱟ ᱫᱚ ᱵᱟᱭ ᱦᱮᱡ ᱟᱠᱟᱱᱟ᱾ ᱦᱮᱡ ᱟᱠᱟᱱ ᱛᱮ? ᱮᱱᱠᱷᱟᱱ ᱟᱵᱚᱣᱟᱜ ᱢᱤᱫᱴᱮᱡ ᱪᱟᱸᱫᱚ ᱫᱚ ᱢᱩᱞᱩᱜ ᱠᱷᱚᱱ ᱟᱢᱵᱟᱵᱟᱹᱥᱭᱟᱹ ᱫᱷᱟᱹᱨᱤᱡ ᱫᱚ, ᱢᱤᱫᱴᱮᱡ ᱪᱟᱸᱫᱚ ᱫᱚ ᱢᱩᱞᱩᱜ ᱠᱷᱚᱱ ᱟᱢᱵᱟᱵᱟᱹᱥᱭᱟᱹ ᱫᱷᱟᱹᱨᱤᱡ ᱫᱚ ᱢᱤᱫ ᱪᱟᱸᱫᱚ᱾ ᱮᱱᱠᱷᱟᱱ ᱚᱱᱮ ᱡᱟᱦᱟᱸ ᱫᱟᱸᱥᱟᱭ ᱵᱚᱸᱜᱟ ᱟᱢᱵᱟᱵᱟᱹᱥᱭᱟᱹᱜ ᱠᱟᱱ ᱫᱚ, ᱚᱱᱟ ᱟᱢᱵᱟᱵᱟᱹᱥᱭᱟᱹ ᱨᱮ ᱡᱟᱦᱟᱸ ᱥᱚᱦᱨᱟᱭ ᱵᱚ ᱵᱚᱸᱜᱟᱭᱮᱫ ᱫᱚ, ᱚᱱᱟ ᱫᱚ ᱚᱠᱟ ᱪᱟᱸᱫᱚ ᱠᱟᱱᱟᱭ ᱞᱟᱹᱭ ᱯᱮ ᱜᱤᱫᱽᱨᱟᱹ? ᱳᱭ ᱜᱤᱫᱽᱨᱟᱹ, ᱟᱢ ᱪᱮᱫ ᱮᱢ ᱪᱮ ᱵᱟᱝᱟ? ᱢᱩᱞᱩᱜ ᱠᱷᱚᱱ ᱟᱢᱵᱟᱵᱟᱹᱥᱭᱟᱹ ᱫᱚ ᱢᱤᱫᱴᱮᱡ ᱪᱟᱸᱫᱚ ᱠᱟᱱᱟᱢ ᱴᱷᱤᱠᱟᱹᱭᱮᱫᱼᱟ ᱛᱚ? ᱦᱮᱸ? ᱟᱢ ᱱᱟᱦᱟᱜ ᱛᱟᱭᱚᱢ ᱛᱮᱢ ᱠᱩᱞᱤᱭᱟ᱾ ᱦᱮᱸ, ᱦᱳᱭ᱾ ᱟᱨ ᱚᱱᱮ ᱡᱟᱦᱟᱸ ᱫᱟᱸᱥᱟᱭ ᱵᱚᱸᱜᱟ ᱟᱢᱵᱟᱵᱟᱹᱥᱭᱟᱹ ᱨᱮᱵᱚ ᱵᱚᱸᱜᱟ ᱠᱮᱫ ᱫᱚ, ᱚᱱᱟ ᱫᱚ ᱚᱠᱟ ᱪᱟᱸᱫᱚ ᱠᱟᱱᱟ ᱮᱱᱠᱷᱟᱱ ᱫᱚ? ᱫᱟᱸᱥᱟᱭ᱾ ᱫᱟᱸᱥᱟᱭ ᱠᱟᱱᱟ᱾ ᱵᱩᱡᱷᱟᱹᱣ ᱠᱮᱜᱼᱟ ᱯᱮ? ᱫᱟᱸᱥᱟᱭ ᱠᱟᱱᱟ᱾ ᱡᱩᱫᱤ ᱫᱟᱸᱥᱟᱭ ᱨᱮᱵᱚ ᱵᱚᱸᱜᱟᱜ ᱠᱟᱱᱟ, ᱮᱱᱠᱷᱟᱱ ᱫᱚ ᱫᱟᱸᱥᱟᱭ ᱢᱮᱱᱠᱷᱟᱱ ᱫᱚ ᱦᱩᱱᱟᱹᱝ ᱪᱤᱠᱟᱹᱜᱼᱟ? ᱴᱷᱤᱠᱚᱜ ᱜᱮᱭᱟ᱾ ᱪᱮᱫ ᱤᱧ ᱢᱮᱱ ᱠᱮᱜᱼᱟ? ᱯᱟᱞᱮ ᱴᱷᱤᱠᱚᱜ ᱜᱮᱭᱟ᱾ ᱤᱠᱷᱟᱹᱱ ᱫᱟᱸᱥᱟᱭ ᱨᱮᱵᱚ ᱵᱚᱸᱜᱟᱜ ᱠᱟᱱᱟ, ᱟᱨᱦᱚᱸ ᱥᱚᱦᱨᱟᱭ ᱵᱚ ᱢᱮᱱᱮᱜᱼᱟ, ᱯᱟᱞᱮ ᱚᱠᱟ ᱨᱮᱪᱚ ᱵᱷᱩᱞᱩᱜ ᱠᱟᱱᱟ᱾ ᱵᱩᱡᱷᱟᱹᱣ ᱠᱮᱜᱼᱟ ᱯᱮ? ᱪᱤᱠᱟᱹᱛᱮ? ᱮᱱᱟᱝ ᱨᱮᱜᱮ ᱵᱚ ᱢᱮᱱ ᱟᱠᱟᱜᱼᱟ, ᱢᱟᱜᱽ ᱪᱟᱸᱫᱚ ᱨᱮᱜᱮ ᱢᱟᱜᱽ ᱫᱚᱵᱚ ᱵᱚᱸᱜᱟᱜᱼᱟ, ᱵᱟᱦᱟ ᱪᱟᱸᱫᱚ ᱨᱮᱜᱮ, ᱟᱥᱟᱲ ᱪᱟᱸᱫᱚ ᱨᱮᱜᱮ, ᱫᱟᱸᱥᱟᱭ ᱪᱟᱸᱫᱚ ᱨᱮᱜᱮ᱾ ᱮᱱᱠᱷᱟᱱ ᱥᱚᱦᱨᱟᱭ ᱪᱟᱸᱫᱚ ᱢᱮᱱᱟᱜ ᱛᱩᱞᱩᱡ ᱫᱟᱸᱥᱟᱭ ᱨᱮᱵᱚ ᱵᱚᱸᱜᱟᱜ ᱠᱷᱟᱱ ᱚᱱᱟ ᱜᱟᱱᱚᱜ ᱠᱟᱱᱛᱮ? ᱟᱯᱮ ᱜᱮ ᱞᱟᱹᱭ ᱯᱮ ᱜᱤᱫᱽᱨᱟᱹ ᱠᱚ, ᱤᱧ ᱫᱚ ᱵᱟᱝ᱾ ᱜᱟᱱᱚᱜ ᱠᱟᱱᱟ? ᱛᱮ ᱛᱮᱦᱮᱧ ᱡᱩᱫᱤ ᱵᱚ ᱢᱮᱱᱟ, ᱛᱮᱦᱮᱧ ᱵᱚ ᱥᱚᱦᱨᱟᱭᱚᱜᱼᱟ, ᱜᱟᱱᱚᱜᱼᱟ? ᱪᱤᱠᱟᱹᱛᱮ ᱢᱟᱲᱟᱝ ᱨᱮᱵᱚ ᱵᱚᱸᱜᱟ ᱠᱟᱜ ᱠᱷᱟᱱ ᱜᱟᱱᱚᱜᱼᱟ ᱛᱚ? ᱦᱮᱸ? ᱟᱡ ᱧᱩᱛᱩᱢ ᱛᱮ ᱢᱤᱫᱴᱮᱡ ᱪᱟᱸᱫᱚ ᱢᱮᱱᱟᱜᱼᱟ᱾ ᱡᱩᱫᱤ ᱦᱩᱱᱟᱹᱝ ᱪᱟᱸᱫᱚ ᱵᱟᱭ ᱛᱟᱦᱮᱱ ᱠᱷᱟᱱ ᱫᱚ ᱦᱳᱭᱛᱳ ᱪᱮᱫ ᱠᱚᱪᱚᱞᱮ ᱵᱚᱸᱜᱟ ᱠᱟᱜ ᱠᱟᱱᱟᱢ ᱢᱮᱱᱟ᱾ ᱦᱮᱸ? ᱟᱨ ᱟᱵᱚ ᱫᱚ ᱪᱟᱸᱫᱚ ᱯᱤᱪᱷᱤ ᱵᱚ ᱵᱚᱸᱜᱟᱜ ᱠᱷᱟᱹᱛᱤᱨ ᱛᱮ, ᱟᱫᱚ ᱚᱱᱟ ᱪᱟᱸᱫᱚ ᱫᱚ ᱵᱟᱵᱚ ᱢᱮᱱᱟ, ᱛᱟᱭᱚᱢ ᱫᱚ ᱪᱮᱫ ᱵᱚ ᱢᱮᱱᱟ? ᱚᱱᱟ ᱵᱚᱸᱜᱟ ᱵᱚ ᱢᱮᱱᱟ᱾ ᱱᱚᱣᱟ ᱫᱚ ᱢᱟᱜᱽ ᱵᱚᱸᱜᱟ ᱠᱟᱱᱟ, ᱱᱚᱣᱟ ᱫᱚ ᱵᱟᱦᱟ ᱵᱚᱸᱜᱟ ᱠᱟᱱᱟ, ᱱᱚᱣᱟ ᱫᱚ ᱟᱥᱟᱲ ᱵᱚᱸᱜᱟ ᱠᱟᱱᱟ᱾ ᱛᱟᱭᱚᱢ ᱫᱚ ᱚᱱᱟ ᱪᱟᱸᱫᱚ ᱠᱟᱛᱷᱟ ᱫᱚᱵᱚ ᱦᱤᱲᱤᱧ ᱠᱮᱜᱼᱟ᱾ ᱡᱮᱦᱮᱛᱩ ᱵᱚ ᱵᱚᱸᱜᱟᱜᱼᱟ ᱪᱟᱸᱫᱚ ᱯᱤᱪᱷᱤ, ᱛᱟᱭᱚᱢ ᱫᱚ ᱚᱱᱟ ᱫᱚ ᱪᱟᱸᱫᱚ᱾ ᱥᱚᱦᱨᱟᱭ ᱪᱟᱸᱫᱚ ᱟᱵᱚ ᱚᱠᱟ ᱞᱮᱠᱟ ᱨᱮᱵᱚᱱ ᱧᱟᱢᱮᱭᱟ? ᱢᱟᱱᱮ ᱟᱵᱚ ᱱᱚᱜᱼᱚᱭ ᱡᱟᱦᱟᱸ ᱵᱚ ᱵᱚᱸᱜᱟᱜ ᱠᱟᱱ ᱫᱚ, ᱢᱟᱲᱟᱝ ᱚᱱᱟ ᱪᱮᱫ ᱠᱷᱟᱹᱛᱤᱨ ᱵᱚ ᱵᱚᱸᱜᱟᱜ ᱠᱟᱱᱟ, ᱢᱟᱲᱟᱝ ᱫᱷᱟᱣ ᱤᱧ ᱞᱟᱹᱭ ᱟᱠᱟᱫ ᱯᱮᱭᱟ, ᱢᱟᱥᱮ ᱞᱟᱹᱭ ᱯᱮ ᱚᱠᱚᱭ ᱜᱤᱫᱽᱨᱟᱹ? ᱪᱮᱫ ᱠᱷᱟᱹᱛᱤᱨ ᱵᱚ ᱵᱚᱸᱜᱟᱜ ᱠᱟᱱᱟ, ᱢᱟᱲᱟᱝ ᱤᱧ ᱞᱟᱹᱭᱟᱫ ᱯᱮ ᱛᱟᱦᱮᱸᱫ᱾ ᱦᱤᱲᱤᱧ ᱟᱠᱟᱫ ᱯᱮ? ᱦᱤᱲᱤᱧ ᱟᱠᱟᱫ ᱪᱮ ᱯᱮ? ᱟᱨ ᱫᱚᱦᱲᱟᱧ ᱞᱟᱹᱭ ᱟᱯᱮᱭᱟ᱾ ᱵᱟᱝᱟ, ᱵᱟᱯᱮ ᱞᱟᱹᱭ ᱫᱟᱲᱮᱭᱟᱜ ᱠᱷᱟᱱ ᱤᱧ ᱞᱟᱹᱭ ᱟᱯᱮᱭᱟ, ᱟᱞᱚᱯᱮ ᱟᱹᱲᱤᱥᱚᱜᱼᱟ᱾ ᱵᱩᱡᱷᱟᱹᱣ? ᱤᱧ ᱟᱯᱮ ᱵᱟᱹᱧ ᱟᱹᱲᱤᱥ ᱦᱚᱪᱚ ᱯᱮᱭᱟ ᱪᱮ ᱵᱟᱹᱧ ᱞᱟᱡᱟᱣ ᱦᱚᱪᱚ ᱯᱮᱭᱟ᱾ ᱟᱵᱚ ᱫᱚ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱪᱮᱫ ᱤᱧ ᱢᱮᱱ ᱠᱮᱜᱼᱟ? ᱱᱚᱣᱟ ᱢᱟᱲᱟᱝ ᱫᱷᱟᱣ ᱤᱧ ᱞᱟᱹᱭ ᱟᱠᱟᱫ ᱯᱮᱭᱟ᱾ ᱟᱠᱨᱩᱛᱤ ᱵᱚᱸᱜᱟ ᱦᱚᱲ ᱫᱚᱵᱚ ᱵᱟᱝ ᱠᱟᱱᱟ᱾ ᱟᱠᱨᱩᱛᱤ ᱢᱮᱱᱠᱷᱟᱱ ᱪᱮᱫ ᱯᱮ ᱵᱩᱡᱷᱟᱹᱜᱼᱟ? ᱦᱳᱭ, ᱡᱟᱦᱟᱸᱭ ᱠᱚᱣᱟᱜ ᱨᱩᱯ ᱛᱟᱦᱮᱱᱟ, ᱟᱠᱟᱨ ᱛᱟᱦᱮᱱᱟ, ᱵᱟ ᱢᱩᱴᱷᱟᱹᱱ ᱛᱟᱦᱮᱱᱟ, ᱩᱱᱠᱩ ᱵᱚᱸᱜᱟ ᱦᱚᱲ ᱫᱚᱵᱚ, ᱟᱵᱚ ᱫᱚᱵᱚ ᱪᱤᱞᱤ ᱠᱟᱱᱟ? ᱵᱟ ᱥᱟᱱᱛᱟᱲ ᱛᱮᱫᱚ ᱠᱚ ᱢᱮᱛᱟᱜᱼᱟ ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱯᱨᱚᱠᱨᱤᱛᱤ ᱫᱚ ᱥᱟᱱᱛᱟᱲ ᱛᱮᱫᱚ ᱠᱚ ᱢᱮᱛᱟᱜᱼᱟ ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱥᱟᱪᱟᱨᱦᱮᱫ ᱢᱮᱱᱠᱷᱟᱱ ᱪᱮᱫ ᱯᱮ ᱵᱩᱡᱷᱟᱹᱜᱼᱟ? ᱚᱱᱟ ᱜᱮ ᱱᱟᱦᱟᱜ ᱢᱟᱲᱟᱝ ᱠᱞᱤᱭᱟᱨᱚᱜ ᱯᱮ᱾ ᱥᱟᱪᱟᱨᱦᱮᱫ ᱢᱮᱱᱠᱷᱟᱱ ᱪᱮᱫ ᱯᱮ ᱵᱩᱡᱷᱟᱹᱜᱼᱟ? ᱢᱟᱥᱮ ᱞᱟᱹᱭ ᱯᱮ ᱟᱯᱮ᱾ ᱵᱟ ᱯᱨᱚᱠᱨᱤᱛᱤ ᱢᱮᱱᱠᱷᱟᱱ ᱟᱯᱮ ᱪᱮᱫ ᱯᱮ ᱵᱩᱡᱷᱟᱹᱜᱼᱟ? ᱢᱟᱲᱟᱝ ᱫᱷᱟᱣ ᱤᱧ ᱞᱟᱹᱭ ᱟᱠᱟᱫ ᱯᱮᱭᱟ᱾ ᱦᱮᱸ? ᱯᱨᱚᱠᱨᱤᱛᱤ ᱢᱮᱱᱠᱷᱟᱱ ᱫᱚ ᱟᱯᱮ ᱥᱟᱢᱟᱝ ᱨᱮ ᱡᱟᱦᱟᱱᱟᱜ ᱯᱮ ᱧᱮᱞ ᱧᱟᱢᱮᱜᱼᱟ, ᱡᱟᱦᱟᱸ ᱯᱮ ᱟᱸᱜᱚᱪᱮᱜᱼᱟ, ᱡᱟᱦᱟᱸ ᱯᱮ ᱟᱹᱭᱠᱟᱹᱣᱮᱜᱼᱟ, ᱚᱱᱟ ᱫᱚ ᱥᱟᱱᱟᱢᱟᱜ ᱜᱮ ᱯᱨᱚᱠᱨᱤᱛᱤ ᱠᱟᱱᱟ᱾ ᱢᱮᱱᱫᱚ ᱟᱯᱮ ᱫᱚ ᱟᱹᱰᱤ ᱦᱚᱲ ᱠᱚ ᱞᱟᱹᱭ ᱟᱯᱮᱭᱟ, ᱫᱷᱤᱨᱤ ᱟᱨ ᱫᱟᱨᱮ ᱨᱮ ᱡᱟᱦᱟᱸᱭ ᱠᱚ ᱵᱚᱸᱜᱟᱜᱼᱟ, ᱩᱱᱠᱩ ᱫᱚ ᱯᱨᱚᱠᱨᱤᱛᱤ ᱵᱚᱸᱜᱟ ᱦᱚᱲ ᱠᱚ ᱢᱮᱛᱟ ᱠᱚᱣᱟ᱾ ᱤᱱᱟᱹ ᱥᱩᱢᱩᱝ ᱫᱚ ᱵᱟᱝ ᱜᱮ, ᱟᱨ ᱡᱟᱦᱟᱱᱟᱜ ᱪᱮᱫ ᱠᱚᱯᱮ ᱧᱮᱞ ᱧᱟᱢᱮᱜᱼᱟ ᱯᱮ ᱵᱟᱲᱟᱭᱟ? ᱪᱮᱫ ᱠᱚᱯᱮ ᱟᱹᱭᱠᱟᱹᱣᱮᱜᱼᱟ ᱯᱮ ᱵᱟᱲᱟᱭᱟ? ᱫᱷᱤᱨᱤ, ᱫᱟᱨᱮ, ᱦᱚᱭ, ᱥᱤᱛᱩᱝ, ᱫᱟᱜ, ᱱᱚᱣᱟ ᱚᱛ, ᱥᱮᱨᱢᱟ, ᱱᱚᱣᱟ ᱡᱟᱦᱟᱸ ᱯᱮ ᱧᱮᱞ ᱧᱟᱢᱮᱜᱼᱟ, ᱡᱟᱦᱟᱸ ᱯᱮ ᱟᱹᱭᱠᱟᱹᱣᱮᱜᱼᱟ, ᱫᱟᱜ ᱫᱚᱯᱮ ᱧᱩᱭᱮᱫᱼᱟ, ᱦᱚᱭ ᱫᱚᱯᱮ ᱥᱟᱦᱮᱫᱮᱜᱼᱟ᱾ ᱱᱚᱣᱟ ᱥᱟᱱᱟᱢᱟᱜ ᱜᱮ ᱯᱨᱚᱠᱨᱤᱛᱤ ᱠᱟᱱᱟ᱾ ᱵᱩᱡᱷᱟᱹᱣ ᱠᱮᱜᱼᱟ ᱛᱚᱯᱮ? ᱟᱨ ᱚᱱᱟ ᱜᱮ ᱟᱵᱚ ᱫᱚᱵᱚ ᱵᱚᱸᱜᱟᱦᱟᱜᱼᱟ᱾ ᱪᱮᱫᱟᱜ ᱵᱚ ᱵᱚᱸᱜᱟᱦᱟᱜ ᱯᱮ ᱵᱩᱡᱷᱟᱹᱣ ᱠᱮᱜᱼᱟ? ᱦᱮᱸ? ᱟᱵᱚ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱚᱱᱮ ᱡᱟᱦᱟᱸ ᱦᱚᱭ, ᱥᱤᱛᱩᱝ, ᱫᱟᱜ, ᱱᱚᱣᱟ ᱫᱟᱨᱮ, ᱥᱟᱠᱟᱢ, ᱡᱚ, ᱱᱟᱹᱲᱤ, ᱥᱟᱱᱟᱢᱟᱜ ᱡᱚᱠᱷᱚᱱ ᱪᱟᱸᱫᱚ ᱯᱤᱪᱷᱤ ᱟᱹᱨᱩ ᱯᱷᱮᱨᱟᱜᱼᱟ, ᱪᱮᱫ ᱤᱧ ᱞᱟᱹᱭ ᱠᱮᱜᱼᱟ? ᱥᱮᱨᱢᱟ ᱨᱮ ᱪᱟᱸᱫᱚ ᱯᱤᱪᱷᱤ ᱟᱹᱨᱩ ᱯᱷᱮᱨᱟᱜᱼᱟ᱾ ᱟᱹᱨᱩ ᱯᱷᱮᱨᱟᱣᱮᱱ ᱠᱷᱟᱱ ᱫᱚ ᱩᱱ ᱚᱠᱛᱚ ᱨᱮ ᱡᱟᱦᱟᱸ ᱵᱚ ᱧᱟᱢ ᱫᱚ ᱥᱟᱪᱟᱨᱦᱮᱫ ᱛᱟᱞᱟ ᱠᱷᱚᱱ ᱡᱟᱦᱟᱸ ᱵᱚ ᱡᱚᱢ ᱫᱚ, ᱟᱫᱚ ᱚᱱᱟ ᱡᱚᱢ ᱢᱟᱲᱟᱝ ᱨᱮ ᱵᱚᱸᱜᱟ ᱵᱩᱨᱩ ᱵᱚ ᱯᱮᱨᱮᱡ ᱩᱢᱟᱹᱲ ᱠᱚᱣᱟ, ᱵᱟ ᱩᱱᱠᱩ ᱵᱚ ᱞᱟᱹᱭ ᱟᱠᱚᱣᱟ, "ᱱᱚᱜᱼᱚᱭ ᱛᱟᱯᱮ ᱞᱮ ᱡᱚᱢᱮᱜᱼᱟ, ᱟᱯᱮ ᱦᱚᱸᱞᱮ ᱯᱮᱨᱮᱡ ᱩᱢᱟᱹᱲᱮᱫ ᱯᱮᱭᱟ, ᱞᱟᱡ ᱦᱟᱹᱥᱩ ᱵᱚᱦᱚᱜ ᱦᱟᱹᱥᱩ ᱟᱞᱚ ᱧᱟᱢ ᱞᱮᱢᱟ᱾" ᱵᱩᱡᱷᱟᱹᱣ ᱠᱮᱜᱼᱟ ᱯᱮ? ᱱᱚᱜᱼᱚ ᱱᱚᱣᱟ ᱠᱷᱟᱹᱛᱤᱨ ᱵᱚ ᱵᱚᱸᱜᱟᱜᱼᱟ᱾ ᱱᱚᱜᱼᱚᱭ ᱡᱟᱦᱟᱸ ᱯᱨᱚᱠᱨᱤᱛᱤ ᱠᱷᱚᱱ ᱵᱚ ᱧᱟᱢᱮᱫ ᱫᱚ, ᱡᱟᱦᱟᱸ ᱢᱟ ᱱᱟᱦᱟᱜ ᱵᱚ ᱡᱚᱢᱮᱫ ᱫᱚ, ᱚᱱᱟ ᱫᱚ ᱪᱟᱸᱫᱚ ᱯᱤᱪᱷᱤ ᱟᱹᱨᱩ ᱯᱷᱮᱨᱟᱜᱼᱟ᱾ ᱟᱨ ᱚᱱᱟ ᱟᱹᱨᱩ ᱯᱷᱮᱨᱟᱣ ᱚᱠᱛᱚ ᱨᱮᱜᱮ ᱟᱵᱚᱣᱟᱜ ᱯᱟᱹᱛᱭᱟᱹᱣ ᱢᱮᱱᱟᱜᱼᱟ, ᱦᱟᱯᱲᱟᱢ ᱠᱚ ᱵᱚᱸᱜᱟ ᱵᱩᱨᱩ ᱢᱟᱲᱟᱝ ᱵᱚ ᱞᱟᱹᱭ ᱟᱠᱚᱣᱟ ᱵᱟ ᱯᱮᱨᱮᱡ ᱩᱢᱟᱹᱲ ᱠᱚᱣᱟ ᱟᱨ ᱟᱠᱚ ᱵᱚ ᱡᱚᱢᱟ᱾ ᱚᱱᱟ ᱠᱷᱟᱹᱛᱤᱨ ᱟᱵᱚ ᱫᱚ ᱪᱟᱸᱫᱚ ᱯᱤᱪᱷᱤ ᱵᱚ ᱵᱚᱸᱜᱟᱜᱼᱟ᱾ ᱵᱤᱜᱽᱭᱟᱱ ᱛᱮᱦᱮᱧ ᱪᱮᱫ ᱮ ᱞᱟᱹᱞᱟᱹᱭ ᱠᱟᱱᱟ ᱵᱟᱲᱟᱭᱟᱯᱮ? ᱵᱤᱜᱽᱭᱟᱱᱮ ᱢᱮᱢᱮᱱ ᱠᱟᱱᱟ, ᱥᱤᱡᱤᱱ ᱪᱮᱧᱡᱽ ᱮᱱᱟ, ᱵᱷᱟᱭᱨᱟᱞ ᱰᱤᱡᱤᱡᱽ ᱧᱟᱢ ᱟᱠᱟᱫ ᱯᱮᱭᱟ, ᱵᱩᱴᱠᱟᱹ ᱯᱮ ᱡᱚᱢ ᱞᱮᱠᱷᱟᱱ ᱦᱟᱸᱜ ᱯᱮ ᱵᱮᱥᱚᱜᱼᱟ᱾ ᱤᱠᱷᱟᱹᱱ ᱟᱵᱚᱭᱤᱡ ᱦᱟᱯᱲᱟᱢ ᱫᱚᱭ ᱞᱟᱹᱭ ᱦᱚᱴᱚ ᱟᱠᱟᱫᱼᱟ ᱪᱮᱫ? ᱪᱟᱸᱫᱚ ᱱᱟᱦᱟᱜ ᱮ ᱵᱚᱫᱚᱞ ᱞᱮᱱᱠᱷᱟᱱ ᱱᱚᱣᱟ ᱥᱟᱪᱟᱨᱦᱮᱫ ᱵᱚᱫᱚᱞᱚᱜᱼᱟ᱾ ᱚᱱᱟ ᱢᱟᱲᱟᱝ ᱨᱮ ᱵᱚᱸᱜᱟ ᱯᱮᱨᱮᱡ ᱩᱢᱟᱹᱲ ᱠᱟᱛᱮ, ᱩᱱᱠᱩ ᱞᱟᱹᱭ ᱠᱟᱛᱮ, ᱟᱯᱮ ᱡᱚᱢ ᱯᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚ ᱯᱮ ᱥᱤᱨᱡᱟᱹᱣ ᱦᱚᱪᱚᱭ, ᱵᱤᱨᱡᱟᱹᱣ ᱦᱚᱪᱚᱭᱟ᱾ ᱚᱱᱠᱟ ᱠᱚ ᱵᱟᱠᱷᱮᱬᱟ ᱵᱟᱠᱷᱮᱬ ᱡᱚᱦᱚᱜ᱾ ᱟᱨ ᱢᱩᱪᱟᱹᱫ ᱨᱮᱫᱚ ᱠᱚ ᱢᱮᱱᱟ, ᱟᱹᱛᱩ ᱨᱮ ᱢᱟᱲᱦᱟ ᱨᱮ ᱨᱳᱜᱟᱜ ᱵᱤᱜᱷᱤᱱᱟᱜ ᱟᱞᱚᱢ ᱵᱚᱞᱚ ᱦᱚᱪᱚ, ᱥᱚᱲᱚ ᱦᱚᱪᱚᱭᱟ᱾ ᱚᱨᱛᱷᱟᱛ ᱟᱵᱚᱭᱤᱡ ᱱᱟᱭᱠᱮ ᱜᱮ ᱥᱟᱱᱟᱢ ᱚᱱᱟ ᱟᱹᱛᱩ ᱯᱟᱲᱟ ᱨᱮᱭᱟᱜ ᱥᱤᱢᱟᱹ ᱥᱟᱲᱮ ᱜᱚᱴᱟᱭ ᱜᱚᱜ ᱠᱮᱴᱮᱡ ᱠᱟᱫᱟ᱾ ᱱᱚᱣᱟ ᱟᱹᱛᱩ ᱛᱮ ᱡᱟᱦᱟᱸ ᱜᱮ ᱢᱮᱨᱚᱢ ᱠᱚ, ᱰᱟᱹᱝᱨᱤ ᱠᱚ ᱪᱮ ᱦᱚᱲ ᱠᱚ ᱢᱮᱱᱟᱜ ᱞᱮ, ᱱᱟᱯᱟᱭ ᱛᱮᱞᱮ ᱛᱟᱦᱮᱸ ᱠᱚᱜ ᱢᱟ, ᱨᱳᱜᱟᱜ ᱵᱤᱜᱷᱤᱱᱟᱜ ᱟᱞᱚᱢ ᱵᱚᱞᱚ ᱦᱚᱪᱚ᱾ ᱚᱱᱟ ᱠᱷᱟᱹᱛᱤᱨ ᱛᱮ ᱪᱟᱸᱫᱚ ᱯᱤᱪᱷᱤ ᱟᱵᱚ ᱫᱚᱵᱚ ᱵᱚᱸᱜᱟᱜᱼᱟ᱾ ᱟᱨ ᱛᱤᱥ ᱵᱚ ᱵᱚᱸᱜᱟᱜᱼᱟ ᱤᱧ ᱞᱟᱹᱭᱟᱫ ᱯᱮᱭᱟ? ᱢᱩᱞᱩᱜ ᱠᱷᱚᱱ ᱟᱢᱵᱟᱵᱟᱹᱥᱭᱟᱹ ᱫᱚ᱾ ᱟᱢᱵᱟᱵᱟᱹᱥᱭᱟᱹ ᱫᱚ ᱪᱤᱞᱤ ᱵᱚᱸᱜᱟ ᱦᱚᱸᱠᱚ ᱵᱚᱸᱜᱟ ᱟᱠᱚᱣᱟ? ᱯᱩᱨᱟᱹ ᱯᱮ ᱠᱞᱤᱭᱟᱨ ᱮᱱᱟ? ᱦᱮᱸ? ᱦᱳᱭ᱾ ᱪᱮᱫᱟᱜ ᱵᱚ ᱵᱚᱸᱜᱟᱜ ᱤᱧ ᱞᱟᱹᱭᱟᱫ ᱯᱮᱭᱟ? ᱦᱮᱸ? ᱱᱚᱣᱟ ᱯᱮ ᱞᱟᱹᱭ ᱫᱟᱲᱮᱭᱟᱠᱚᱣᱟ ᱮᱴᱟᱜ ᱠᱚ? ᱦᱳᱭ᱾ ᱟᱯᱮ ᱜᱤᱫᱽᱨᱟᱹ ᱞᱟᱹᱭ ᱟᱠᱚ ᱯᱮ ᱱᱚᱣᱟ᱾ ᱦᱳᱭ᱾ ᱟᱞᱮ ᱫᱚ ᱯᱨᱚᱠᱨᱤᱛᱤ ᱞᱮ ᱵᱚᱸᱜᱟᱜᱼᱟ, ᱟᱠᱨᱤᱛᱤ ᱫᱚ ᱵᱟᱝᱟ᱾ ᱦᱳᱭ᱾ ᱵᱩᱡᱷᱟᱹᱣ? ᱟᱨ ᱪᱮᱫ ᱞᱮᱠᱟ ᱪᱮᱧᱡᱚᱜᱼᱟ, ᱚᱱᱟ ᱟᱯᱮ ᱠᱟᱹᱴᱤᱡ ᱵᱩᱡᱷᱟᱹᱣ ᱞᱟᱹᱜᱤᱫ ᱪᱮᱥᱴᱟ ᱯᱮ᱾ ᱮᱱᱟ ᱨᱚᱢᱮᱥ ᱵᱟᱹᱵᱩ ᱛᱟᱹᱠᱤᱱ ᱞᱮᱠᱟ, ᱚᱱᱟ ᱛᱤᱱᱟᱹᱜ ᱚᱞ ᱠᱚᱜᱼᱟ, ᱤᱱᱟᱹᱜ ᱨᱮᱫᱚ ᱥᱤᱢᱤᱛᱚ ᱟᱞᱚᱯᱮ ᱛᱟᱦᱮᱱᱟ᱾ ᱟᱨ ᱠᱟᱹᱴᱤᱡ ᱨᱤᱥᱟᱨᱪ ᱯᱮ, ᱟᱨ ᱠᱟᱹᱴᱤᱡ ᱤᱭᱟᱹᱭ ᱯᱮ᱾ ᱢᱟᱜᱽ ᱵᱚᱸᱜᱟ ᱫᱚ ᱫᱟᱨᱮ ᱥᱟᱠᱟᱢ ᱠᱚ ᱧᱩᱨ ᱪᱟᱵᱟ ᱠᱚᱜᱼᱟ, ᱧᱩᱨ ᱪᱟᱵᱟ ᱠᱚᱜᱼᱟ ᱪᱮ? ᱦᱳᱭ᱾ ᱯᱷᱟᱹᱜᱩᱱ ᱵᱚᱸᱜᱟ ᱠᱷᱚᱱ ᱫᱚ ᱥᱟᱜᱮᱱ ᱮᱦᱚᱵᱚᱜᱼᱟ, ᱦᱮᱸ, ᱵᱟᱦᱟᱜᱼᱟ, ᱥᱟᱠᱟᱢᱚᱜᱼᱟ᱾ ᱪᱮᱧᱡᱽ ᱮᱱᱟ ᱪᱮ ᱵᱟᱝ? ᱦᱳᱭ᱾ ᱦᱮᱸ? ᱥᱤᱛᱩᱝ ᱫᱤᱱ ᱫᱚ ᱫᱟᱜ ᱥᱚᱠᱛᱚ ᱞᱚᱞᱚ ᱠᱚᱜᱼᱟ, ᱞᱚᱞᱚ ᱠᱚᱜᱼᱟ ᱪᱮ ᱵᱟᱝ? ᱦᱳᱭ᱾ ᱟᱥᱟᱲ ᱵᱚᱸᱜᱟ ᱫᱚ ᱵᱚᱰᱮ ᱠᱚᱜᱼᱟ ᱫᱟᱜ, ᱵᱚᱰᱮ ᱠᱚᱜᱼᱟ ᱪᱮ ᱵᱟᱝ? ᱦᱳᱭ᱾ ᱨᱟᱵᱟᱝ ᱫᱤᱱ ᱫᱚ ᱥᱚᱠᱛᱚ ᱨᱮᱭᱟᱲᱟ᱾ ᱦᱳᱭ᱾ ᱤᱱᱟᱹ ᱫᱟᱜ ᱜᱮ ᱪᱮᱧᱡᱚᱜ ᱠᱟᱱᱟ ᱪᱮ ᱵᱟᱝ? ᱦᱳᱭ᱾ ᱱᱚᱜᱼᱚ ᱱᱚᱣᱟ ᱟᱹᱨᱩ ᱯᱷᱮᱨᱟᱣ, ᱱᱚᱣᱟ ᱥᱟᱪᱟᱨᱦᱮᱫ ᱠᱟᱱᱟ᱾ ᱱᱚᱣᱟ ᱚᱠᱚᱭ ᱦᱚᱸ ᱵᱟᱠᱚ ᱞᱟᱹᱭ ᱟᱯᱮᱭᱟ ᱚᱠᱟ ᱫᱚ ᱥᱟᱪᱟᱨᱦᱮᱫ ᱠᱟᱱᱟ, ᱚᱠᱟ ᱫᱚ ᱟᱹᱨᱩ ᱯᱷᱮᱨᱟᱜ ᱠᱟᱱᱟ᱾ ᱚᱱᱮ ᱩᱱ ᱡᱚᱦᱚᱜ ᱜᱮ ᱚᱱᱟ ᱫᱚ ᱵᱤᱜᱽᱜᱟᱱ ᱞᱮᱠᱟ ᱛᱮᱫᱚᱭ ᱢᱮᱛᱟ ᱯᱮ ᱠᱟᱱᱟ, ᱵᱷᱟᱭᱨᱟᱞ ᱰᱤᱡᱤᱡᱽ ᱧᱟᱢ ᱟᱠᱟᱫ ᱯᱮᱭᱟ, ᱜᱩᱴᱠᱟᱹ ᱯᱮ ᱡᱚᱢ ᱞᱮᱠᱷᱟᱱ ᱵᱮᱥᱚᱜ ᱟᱯᱮ᱾ ᱚᱱᱠᱟᱭᱮᱫᱼᱟ ᱪᱮ ᱠᱚ? ᱟᱨᱦᱚᱸ ᱱᱚᱝᱠᱟ ᱠᱚ ᱢᱮᱱᱟ, ᱢᱟᱜᱽ ᱵᱚᱸᱜᱟᱭ ᱵᱚᱞᱚᱭᱮᱱᱟ, ᱫᱟᱨᱮ ᱥᱟᱠᱟᱢ ᱧᱩᱨᱩᱜ ᱠᱟᱱᱟ, ᱚᱱᱟᱛᱮ ᱜᱤᱫᱽᱨᱟᱹ ᱠᱚ ᱡᱷᱟᱰᱟᱜ ᱠᱟᱱᱟ᱾ ᱱᱚᱝᱠᱟ ᱠᱚ ᱢᱮᱱᱟ ᱪᱮ ᱵᱟᱝᱟ? ᱦᱮᱸ? ᱚᱱᱮ ᱚᱱᱟ ᱠᱟᱱᱟ, ᱢᱟᱱᱮ ᱟᱵᱚᱣᱟᱜ ᱞᱮᱠᱟ ᱛᱮᱫᱚ ᱚᱱᱮ ᱡᱮ ᱥᱟᱪᱟᱨᱦᱮᱫ ᱵᱚᱫᱚᱞᱚᱜ ᱠᱟᱱ ᱫᱚ, ᱪᱟᱸᱫᱚ ᱯᱤᱪᱷᱤ ᱱᱟᱦᱟᱜ ᱟᱹᱨᱩ ᱯᱷᱮᱨᱟᱜ ᱠᱟᱱ ᱫᱚ, ᱚᱱᱮ ᱚᱱᱟ ᱚᱠᱛᱚ ᱨᱮᱜᱮ ᱱᱚᱜᱼᱚᱭ ᱡᱟᱦᱟᱸ ᱵᱚᱸᱜᱟ ᱵᱩᱨᱩ ᱵᱚ ᱨᱟᱠᱟᱵ ᱟᱠᱟᱫ ᱠᱚᱫᱚ ᱡᱟᱦᱮᱨ ᱠᱚᱨᱮ ᱵᱟ ᱥᱤᱢᱟᱹ ᱥᱟᱲᱮ ᱠᱚᱨᱮ, ᱩᱱᱠᱩ ᱵᱚ ᱜᱚᱜ ᱠᱮᱴᱮᱡ ᱠᱟᱠᱚ ᱠᱟᱱᱟ᱾ ᱚᱱᱮ ᱚᱱᱟ ᱠᱷᱟᱹᱛᱤᱨ ᱛᱮ ᱟᱵᱚ ᱫᱚ ᱪᱟᱸᱫᱚ ᱯᱤᱪᱷᱤ ᱵᱚ ᱵᱚᱸᱜᱟᱜᱼᱟ᱾ ᱵᱩᱡᱷᱟᱹᱣ ᱩᱛᱟᱹᱨ ᱠᱮᱜᱼᱟ ᱯᱮ? ᱡᱚᱛᱚ ᱟᱹᱛᱩ ᱨᱮᱫᱚ ᱡᱚᱛᱚ ᱪᱟᱸᱫᱚ ᱫᱚ ᱵᱟᱠᱚ ᱵᱚᱸᱜᱟᱜᱼᱟ᱾ ᱱᱚᱣᱟ ᱦᱚᱸ ᱱᱟᱜ ᱵᱟᱰᱟᱭ ᱠᱟᱜ ᱯᱮ᱾ ᱟᱹᱰᱤ ᱜᱟᱱ ᱟᱹᱛᱩ ᱜᱮ ᱡᱚᱛᱚ ᱪᱟᱸᱫᱚ ᱜᱮᱠᱚ ᱵᱚᱸᱜᱟᱜᱼᱟ᱾ ᱱᱚᱰᱮ ᱡᱚᱛᱚ ᱪᱟᱸᱫᱚ ᱵᱚᱸᱜᱟᱜ ᱠᱟᱱᱟ ᱱᱚᱰᱮ ᱵᱟᱵᱟ ᱦᱚᱲ ᱠᱚ, ᱯᱟᱞᱮ ᱛᱤᱱᱟᱹᱜ ᱜᱟᱱ ᱫᱚᱵᱚ ᱮᱨᱮᱲᱮᱫ ᱜᱮᱭᱟ, ᱦᱮᱸ ᱪᱮ? ᱟᱞᱮ ᱠᱚᱨᱮ ᱦᱚᱸ ᱛᱤᱱᱟᱹᱜ ᱜᱟᱱ ᱫᱚ ᱵᱟᱠᱚ ᱵᱚᱸᱜᱟᱜᱼᱟ᱾ ᱚᱱᱟ ᱛᱟᱭᱚᱢ ᱛᱮᱵᱚ ᱜᱟᱞᱢᱟᱨᱟᱜᱼᱟ, ᱚᱠᱟ ᱠᱚᱠᱚ ᱵᱚᱸᱜᱟᱜᱼᱟ, ᱚᱠᱟ ᱠᱚ ᱵᱟᱠᱚ ᱵᱚᱸᱜᱟᱜᱼᱟ, ᱪᱮᱫ ᱠᱷᱟᱹᱛᱤᱨ ᱠᱚ ᱵᱚᱸᱜᱟᱜᱼᱟ, ᱚᱱᱟ ᱵᱟᱠᱚ ᱵᱚᱸᱜᱟᱜᱼᱟ᱾ ᱱᱤᱛᱚᱜ ᱡᱚᱠᱷᱚᱱ ᱵᱚ ᱥᱟᱢᱟᱝ ᱩᱛᱟᱹᱨ ᱟᱠᱟᱱᱟ, ᱪᱮᱫ ᱵᱚ ᱜᱟᱞᱢᱟᱨᱟᱜ ᱠᱟᱱᱟ? ᱥᱚᱦᱨᱟᱭ᱾ ᱚᱱᱟ ᱨᱮᱭᱟᱜ ᱯᱨᱟᱠ ᱠᱟᱛᱷᱟ, ᱱᱚᱣᱟ ᱠᱚᱫᱚ ᱠᱟᱹᱴᱤᱡ ᱠᱟᱹᱴᱤᱡ ᱢᱟᱲᱟᱝ ᱥᱮᱫᱟᱜ ᱠᱟᱛᱷᱟᱧ ᱞᱟᱹᱭᱟᱫ ᱯᱮᱭᱟ᱾ ᱢᱟᱱᱮ ᱚᱸᱰᱮ ᱥᱮᱴᱮᱨᱚᱜ ᱢᱟᱲᱟᱝ ᱨᱮ ᱱᱚᱣᱟ ᱠᱟᱛᱷᱟ ᱠᱚ ᱢᱟᱲᱟᱝ ᱤᱧ ᱞᱟᱹᱭᱟᱫ ᱯᱮᱭᱟ᱾ ᱚᱱᱟ ᱫᱚ ᱜᱟᱞᱢᱟᱨᱟᱣ ᱠᱮᱜᱼᱟ ᱵᱟᱝ, ᱪᱮᱫ ᱪᱤᱞᱤ ᱧᱩᱛᱩᱢ ᱩᱱᱤ ᱜᱤᱫᱽᱨᱟᱹ ᱩᱱᱤ ᱥᱚᱢᱚᱭ ᱛᱟᱦᱮᱸ ᱠᱟᱱᱟ, ᱦᱟᱸᱜ ᱠᱩᱞᱤᱭᱟᱹᱧ, ᱞᱟᱹᱭᱟᱢ ᱠᱟᱱᱟ᱾ ᱦᱮᱸ, ᱪᱮᱫ ᱵᱚ ᱜᱟᱞᱢᱟᱨᱟᱣ ᱠᱮᱜᱼᱟ ᱱᱤᱛᱚᱜ ᱫᱚ? ᱪᱮᱫᱟᱜ ᱵᱚ ᱵᱚᱸᱜᱟᱜᱼᱟ ᱢᱮᱱᱛᱮ᱾ ᱵᱩᱡᱷᱟᱹᱣ ᱠᱮᱜᱼᱟ ᱯᱮ? ᱱᱤᱛᱚᱜ ᱵᱚ ᱦᱤᱡᱩᱜᱼᱟ, ᱪᱮᱫᱟᱜ ᱵᱚ ᱥᱚᱦᱨᱟᱭᱚᱜᱼᱟ? ᱱᱚᱝᱠᱟᱱᱟᱜ ᱠᱟᱛᱷᱟ ᱦᱤᱡᱩᱜᱼᱟ ᱪᱮ? ᱚᱱᱟ ᱠᱟᱛᱷᱟ ᱪᱮᱫᱟᱜ ᱵᱚ ᱵᱚᱸᱜᱟᱜᱼᱟ ᱵᱚ ᱢᱮᱱ ᱠᱮᱜᱼᱟ, ᱱᱤᱛᱚᱜ ᱫᱚ ᱪᱮᱫᱟᱜ ᱵᱚ ᱥᱚᱦᱨᱟᱭᱚᱜᱼᱟ, ᱱᱚᱝᱠᱟᱱᱟᱜ ᱠᱟᱛᱷᱟ ᱦᱤᱡᱩᱜᱼᱟ᱾ ᱚᱱᱮ ᱡᱮ ᱥᱟᱪᱟᱨᱦᱮᱫ ᱧᱮᱞ ᱠᱟᱛᱮ ᱟᱵᱚ ᱫᱚᱵᱚ ᱵᱚᱸᱜᱟᱜᱼᱟ᱾ ᱡᱟᱦᱟᱸ ᱛᱤᱱ ᱨᱮᱵᱚ ᱢᱮᱱᱮᱜᱼᱟ ᱯᱷᱟᱹᱜᱩᱱ ᱵᱚᱸᱜᱟ ᱠᱟᱱᱟᱭ, ᱩᱱ ᱡᱚᱦᱚᱜ ᱪᱮᱫ ᱥᱟᱪᱟᱨᱦᱮᱫ ᱵᱚ ᱧᱮᱞ ᱠᱮᱜᱼᱟ? ᱡᱟᱦᱟᱸ ᱫᱷᱚᱨᱚᱢ ᱨᱮᱭᱟᱜ ᱫᱟᱨᱮ ᱢᱟᱲᱟᱝ ᱫᱷᱟᱣ ᱤᱧ ᱞᱟᱹᱭ ᱟᱠᱟᱫ ᱯᱮᱭᱟ, ᱥᱟᱨᱡᱚᱢ ᱫᱟᱨᱮ ᱡᱟᱦᱟᱸ ᱛᱤᱥ ᱵᱟᱦᱟᱜᱼᱟ, ᱩᱱ ᱡᱚᱦᱚᱜ ᱜᱮ ᱵᱟᱦᱟ ᱫᱚᱵᱚ ᱵᱚᱸᱜᱟᱜᱼᱟ᱾ ᱚᱱᱠᱟᱧ ᱞᱟᱹᱭ ᱟᱠᱟᱫ ᱯᱮᱭᱟ ᱪᱮ? ᱱᱤᱛᱚᱜ ᱦᱚᱸ ᱦᱟᱱᱮ ᱦᱟᱱᱟ ᱠᱚ ᱪᱮᱫ ᱜᱩᱞᱟᱹᱪᱤ ᱫᱟᱨᱮ ᱠᱚ ᱪᱮᱫ ᱠᱚ ᱚᱱᱟ ᱛᱚᱣᱟ ᱵᱟᱦᱟ ᱠᱚ ᱵᱟᱦᱟ ᱟᱠᱟᱱᱟ᱾ ᱤᱠᱷᱟᱹᱱ ᱛᱮᱦᱮᱧ ᱫᱚ ᱵᱟᱦᱟ ᱫᱚ ᱵᱟᱵᱚ ᱵᱚᱸᱜᱟᱜᱼᱟ᱾ ᱵᱩᱡᱷᱟᱹᱣ ᱠᱮᱜᱼᱟ ᱯᱮ? ᱛᱤᱥ ᱵᱚ ᱵᱚᱸᱜᱟᱜᱼᱟ? ᱡᱟᱦᱟᱸ ᱛᱤᱱ ᱫᱷᱚᱨᱚᱢ ᱨᱮᱭᱟᱜ ᱫᱟᱨᱮ, ᱪᱮᱫ ᱫᱟᱨᱮ ᱠᱟᱱᱟ ᱚᱱᱟ ᱫᱚ? ᱚᱱᱟ ᱡᱟᱦᱟᱸ ᱛᱤᱱ ᱨᱮ ᱵᱟᱦᱟᱜᱼᱟ, ᱩᱱ ᱚᱠᱛᱚ ᱨᱮ ᱩᱛᱟᱹᱨ ᱚᱱᱟ ᱫᱚ ᱵᱟᱦᱟ ᱫᱚᱵᱚ ᱵᱚᱸᱜᱟᱜᱼᱟ᱾ ᱱᱤᱛᱚᱜ ᱥᱚᱦᱨᱟᱭ ᱪᱟᱸᱫᱚ ᱚᱠᱟ ᱞᱮᱠᱟ ᱨᱮᱵᱚᱱ ᱧᱟᱢᱮᱭᱟ ᱢᱟᱲᱟᱝ? ᱫᱟᱸᱥᱟᱭ ᱵᱚᱸᱜᱟᱭ ᱯᱟᱨᱚᱢᱮᱱ ᱠᱷᱟᱱ ᱫᱚ ᱪᱮᱫ ᱪᱟᱸᱫᱚ ᱦᱤᱡᱩᱜᱼᱟ? ᱢᱤᱫ ᱞᱮᱠᱟ ᱛᱮᱢᱟ ᱯᱮ ᱧᱟᱢ ᱠᱮᱫᱮᱭᱟ, ᱧᱟᱢ ᱠᱮᱜᱼᱟ ᱪᱮ ᱯᱮ ᱵᱟᱝ? ᱞᱮᱠᱷᱟ ᱞᱮᱠᱷᱟ ᱛᱮᱯᱮ ᱧᱟᱢ ᱠᱮᱫᱮᱭᱟ, ᱦᱮᱸ? ᱟᱥᱟᱲ ᱥᱟᱱ ᱵᱷᱟᱫᱚᱨ ᱫᱟᱸᱥᱟᱭ ᱥᱚᱦᱨᱟᱭ, ᱞᱮᱠᱷᱟ ᱞᱮᱠᱷᱟ ᱛᱮᱯᱮ ᱧᱟᱢ ᱠᱮᱫᱮᱭᱟ᱾ ᱟᱨ ᱥᱟᱪᱟᱨᱦᱮᱫ ᱛᱟᱞᱟᱨᱮ ᱪᱮᱫ ᱞᱮᱠᱟ ᱨᱮᱯᱮ ᱪᱤᱱᱦᱟᱹᱣᱮᱭᱟ? ᱮᱱᱟᱝ ᱡᱟᱦᱟᱸ ᱞᱮᱠᱟᱧ ᱢᱮᱛᱟᱫ ᱯᱮᱭᱟ, ᱩᱱᱤ ᱵᱟᱦᱟ ᱞᱮᱱ ᱩᱛᱟᱹᱨ ᱱᱟᱦᱟᱜ, ᱚᱱᱟ ᱫᱚ ᱵᱟᱦᱟ ᱵᱚᱸᱜᱟ ᱵᱚ ᱢᱮᱛᱟᱜ ᱠᱟᱱᱟ᱾ ᱚᱱᱟ ᱫᱚ ᱥᱟᱪᱟᱨᱦᱮᱫ ᱧᱮᱞ ᱠᱟᱛᱮ ᱱᱟᱦᱟᱜ᱾ ᱱᱤᱛᱚᱜ ᱟᱨᱦᱚᱸ ᱱᱚᱰᱮ ᱥᱟᱪᱟᱨᱦᱮᱫ ᱧᱮᱞ ᱠᱟᱛᱮ ᱪᱮᱫ ᱞᱮᱠᱟ ᱨᱮᱵᱚ ᱥᱚᱦᱨᱟᱭᱚᱜᱼᱟ? ᱵᱩᱡᱷᱟᱹᱣ? ᱥᱟᱪᱟᱨᱦᱮᱫ ᱜᱮᱵᱚ ᱵᱚᱸᱜᱟᱦᱟᱜ ᱠᱟᱱᱟ, ᱢᱟᱲᱟᱝ ᱨᱮᱧ ᱞᱟᱹᱭ ᱟᱠᱟᱫᱼᱟ᱾ ᱟᱫᱚ ᱚᱱᱟ ᱢᱤᱫᱴᱮᱱ ᱥᱮᱨᱮᱧ ᱯᱮ, ᱱᱤᱛᱚᱜ ᱥᱮᱨᱮᱧ ᱵᱟᱭ ᱜᱟᱱᱚᱜᱼᱟ, ᱛᱮᱜᱮᱧ ᱞᱟᱹᱭ ᱟᱯᱮᱭᱟ᱾ ᱵᱩᱡᱷᱟᱹᱣ ᱠᱮᱜᱼᱟ ᱛᱚᱯᱮ? ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ᱾ ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱟᱸᱡᱚᱢ ᱠᱮᱜᱼᱟ ᱯᱮ ᱜᱤᱫᱽᱨᱟᱹ? ᱪᱮᱫ ᱢᱟ ᱵᱟᱯᱮ ᱪᱮᱫ ᱫᱟᱲᱮᱭᱟᱜᱼᱟ᱾ ᱵᱩᱡᱷᱟᱹᱣ ᱠᱮᱜᱼᱟ ᱯᱮ ᱚᱠᱚᱭ ᱠᱚ? ᱪᱮ ᱵᱟᱯᱮ ᱵᱩᱡᱷᱟᱹᱣ ᱞᱮᱜᱼᱟ? ᱵᱩᱡᱷᱟᱹᱣ ᱞᱮᱜᱼᱟ ᱪᱮ ᱯᱮ? ᱵᱟᱯᱮ ᱵᱩᱡᱷᱟᱹᱣ ᱞᱮᱜ ᱨᱮᱦᱚᱸ ᱪᱮᱫ ᱚᱥᱩᱵᱤᱫᱷᱟ ᱫᱚ ᱵᱟᱝ ᱠᱟᱱᱟ᱾ ᱚᱱᱠᱟ ᱟᱸᱡᱚᱢ ᱛᱮᱫᱚ ᱵᱟᱭ ᱵᱩᱡᱷᱟᱹᱜᱼᱟ᱾ ᱦᱳᱭ᱾ ᱠᱟᱹᱴᱤᱡ ᱠᱟᱹᱴᱤᱡ ᱜᱮ᱾ ᱱᱚᱰᱮ ᱠᱩᱞᱤ ᱠᱟᱱᱟᱭ, ᱥᱮᱨᱮᱧ ᱪᱮᱫ ᱮ ᱢᱮᱱᱮᱜᱼᱟ? ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ᱾ ᱚᱠᱚᱭ ᱠᱟᱱ ᱪᱚ ᱱᱟᱦᱟᱜ ᱢᱤᱫᱴᱟᱝ ᱠᱩᱞᱤᱭᱮ ᱠᱟᱱᱟ ᱱᱟᱦᱟᱜ᱾ ᱟᱫᱚ ᱩᱱᱤ ᱪᱮᱫ ᱮ ᱞᱟᱹᱭᱮᱜᱼᱟ? ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ᱾ ᱚᱠᱟᱨᱮ ᱛᱟᱦᱮᱱᱟ? ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ ᱛᱟᱦᱮᱱᱟᱭ, ᱚᱨᱛᱷᱟᱛ ᱥᱤ ᱠᱟᱛᱮ ᱠᱚ ᱮᱨ ᱠᱟᱭᱟ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱚᱠᱚᱭ ᱠᱟᱱᱟ? ᱛᱟᱞᱟ ᱴᱟᱺᱰᱤ ᱫᱚ ᱠᱷᱟᱹᱨᱟᱹᱭ ᱨᱮ᱾ ᱵᱩᱡᱷᱟᱹᱣ ᱠᱮᱜᱼᱟ ᱛᱚᱯᱮ? ᱮᱱᱠᱷᱟᱱ ᱥᱚᱦᱨᱟᱭ ᱚᱠᱚᱭ ᱠᱟᱱᱟ ᱯᱮ ᱴᱷᱤᱠᱟᱹ ᱠᱮᱫᱮᱭᱟ? ᱥᱟᱪᱟᱨᱦᱮᱫ ᱛᱟᱞᱟ ᱠᱷᱚᱱ ᱦᱩᱲᱩ ᱠᱟᱱᱟ᱾ ᱵᱩᱡᱷᱟᱹᱣ ᱠᱮᱜᱼᱟ ᱯᱮ? ᱚᱠᱚᱭ ᱚᱠᱟ ᱞᱮᱠᱟ ᱠᱚ ᱞᱟᱹᱭ ᱟᱠᱟᱫ ᱯᱮ, ᱚᱱᱟ ᱫᱚ ᱦᱟᱸᱜ ᱛᱟᱭᱚᱢ ᱤᱧ ᱦᱟᱸᱜ ᱤᱧ ᱞᱟᱹᱭ ᱟᱯᱮ ᱠᱟᱱᱟ, ᱟᱯᱮ ᱪᱮᱫᱚᱜ ᱯᱮ᱾ ᱦᱮᱸ, ᱚᱠᱟᱨᱮ ᱵᱟᱵᱚ ᱵᱩᱡᱷᱟᱹᱣᱟ, ᱛᱟᱭᱚᱢ ᱛᱮ ᱦᱟᱸᱜ ᱵᱚ ᱜᱟᱞᱢᱟᱨᱟᱣᱟ᱾ ᱱᱚᱰᱮ ᱯᱮ ᱦᱮᱡ ᱮᱱᱟ ᱦᱩᱲᱩ, ᱴᱷᱤᱠᱟᱹ ᱠᱮᱜᱼᱟ ᱛᱚᱯᱮ? ᱦᱮᱸ, ᱚᱱᱟ ᱛᱮᱜᱮ ᱟᱭᱳ ᱦᱚᱲ ᱠᱚ ᱪᱮᱫ ᱠᱚ ᱥᱮᱨᱮᱧᱟ ᱯᱮ ᱵᱟᱲᱟᱭᱟ ᱥᱚᱦᱨᱟᱭ ᱨᱮ? ᱥᱚᱦᱨᱟᱭ ᱟᱜᱷᱟᱬ ᱵᱚᱸᱜᱟ ᱞᱩᱠᱷᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱫᱩᱣᱟᱹᱨ ᱯᱤᱪᱷᱤ ᱜᱷᱟᱹᱨᱱᱤ ᱜᱮᱡ ᱜᱩᱨᱤᱡ ᱢᱮ, ᱵᱷᱤᱛᱟᱹᱨ ᱫᱩᱣᱟᱹᱨ ᱜᱷᱟᱹᱨᱱᱤ ᱞᱩᱸᱰᱟᱹ ᱚᱰᱚᱠ ᱢᱮ, ᱱᱚᱝᱠᱟ ᱠᱚ ᱥᱮᱨᱮᱧᱟ᱾ ᱟᱨ ᱢᱩᱪᱟᱹᱫ ᱨᱮ ᱪᱮᱫ ᱠᱚ ᱥᱮᱨᱮᱧᱟ ᱯᱮ ᱵᱟᱲᱟᱭᱟ? ᱫᱩᱜᱚ ᱠᱤᱨᱤᱧ ᱨᱟᱹᱱᱤ ᱮᱱᱮᱡ ᱡᱚᱝ ᱢᱮ, ᱫᱩᱜᱚ ᱠᱤᱨᱤᱧ ᱨᱟᱹᱱᱤ ᱥᱮᱨᱮᱧ ᱡᱚᱝ ᱢᱮ, ᱦᱤᱨᱟᱹ ᱵᱟᱹᱛᱤ ᱞᱮᱠᱟ ᱢᱟᱨᱥᱟᱞ ᱛᱟᱞᱟᱨᱮ᱾ ᱚᱠᱚᱭᱮ ᱵᱷᱮᱡᱟᱭᱮ ᱠᱟᱱᱟ ᱯᱮ ᱢᱮᱱᱮᱜᱼᱟ? ᱦᱟᱱᱦᱟᱨ ᱛᱮᱫ ᱵᱩᱰᱷᱤ ᱵᱷᱮᱡᱟᱭᱮ ᱠᱟᱱᱟ ᱠᱤᱢᱤᱱ ᱛᱮᱫ᱾ ᱫᱩᱜᱚ ᱠᱤᱨᱤᱧ ᱨᱟᱹᱱᱤ ᱮᱱᱮᱡ ᱡᱚᱝ ᱢᱮ, ᱫᱩᱜᱚ ᱠᱤᱨᱤᱧ ᱨᱟᱹᱱᱤ ᱥᱮᱨᱮᱧ ᱡᱚᱝ ᱢᱮ, ᱦᱤᱨᱟᱹ ᱵᱟᱹᱛᱤ ᱞᱮᱠᱟ ᱢᱟᱨᱥᱟᱞ ᱛᱟᱞᱟ᱾ ᱚᱠᱟᱨᱮ ᱵᱷᱮᱡᱟ ᱠᱮᱫᱮᱭᱟ? ᱢᱟᱨᱥᱟᱞ ᱨᱮ ᱵᱷᱮᱡᱟ ᱠᱮᱫᱮᱭᱟ, ᱧᱩᱛ ᱨᱮᱫᱚ ᱵᱟᱝᱜᱮ᱾ ᱚᱠᱚᱭ ᱦᱚᱱ ᱠᱤᱢᱤᱱ ᱦᱚᱸ ᱫᱩ ᱱᱟᱦᱟᱜ ᱛᱮᱦᱮᱧ ᱦᱚᱸ ᱢᱤᱫᱴᱮᱡ ᱦᱚᱱ ᱠᱤᱢᱤᱱ ᱞᱟᱜᱽᱬᱮ ᱮᱱᱮᱡ ᱛᱟᱹᱱᱤᱡ ᱵᱟᱵᱚ ᱵᱷᱮᱡᱟᱭᱟ, ᱵᱷᱮᱡᱟᱭᱟᱵᱚ? ᱥᱮᱨᱮᱧ ᱪᱮᱫ ᱮ ᱢᱮᱱᱮᱜᱼᱟ? ᱢᱟᱨᱥᱟᱞ ᱨᱮ᱾ ᱮᱱᱠᱷᱟᱱ ᱟᱵᱚ ᱫᱚ ᱪᱮᱫ ᱵᱚ ᱵᱷᱮᱡᱟ ᱠᱮᱫᱮᱭᱟ? ᱦᱟᱱᱮ ᱧᱩᱛ ᱨᱮᱵᱚ ᱵᱷᱮᱡᱟ ᱠᱟᱜ ᱛᱟᱭᱟ᱾ ᱚᱱᱟ ᱥᱮᱨᱮᱧ ᱦᱚᱸ ᱦᱩᱱᱟᱹᱝ, ᱚᱱᱟ ᱡᱟᱦᱟᱸᱧ ᱢᱮᱱ ᱠᱮᱫ ᱫᱚ, ᱟᱭᱳ ᱦᱚᱲ ᱠᱚᱫᱚ ᱠᱚ ᱵᱟᱲᱟᱭ ᱜᱮᱭᱟ, ᱨᱟᱦᱟᱭ ᱠᱷᱟᱱ ᱫᱚ ᱥᱚᱸᱜᱮ ᱠᱚ ᱴᱷᱤᱠᱟᱹᱭᱟ, ᱦᱚᱸ, ᱱᱚᱣᱟ ᱫᱚᱞᱮ ᱥᱮᱨᱮᱧ ᱜᱮᱭᱟ ᱠᱚ ᱢᱮᱱᱟ᱾ ᱵᱟᱯᱮ ᱟᱸᱡᱚᱢ ᱵᱟᱲᱟ ᱟᱠᱟᱫ ᱛᱮ ᱜᱤᱫᱽᱨᱟᱹ ᱥᱮᱨᱮᱧ ᱥᱚᱦᱨᱟᱭ ᱱᱚᱣᱟ ᱠᱚ? ᱱᱩᱠᱩ ᱟᱭᱳ ᱦᱚᱲ ᱠᱚᱫᱚ ᱠᱚ ᱟᱸᱡᱚᱢ ᱟᱠᱟᱫ ᱜᱮᱭᱟ, ᱦᱮᱸ ᱪᱮ? ᱚᱱᱟ ᱥᱮᱨᱮᱧ ᱦᱚᱸ ᱦᱩᱱᱟᱹᱝ ᱱᱚᱝᱠᱟ ᱜᱟᱱᱚᱜᱼᱟ᱾ ᱪᱮᱫ ᱞᱮᱠᱟ ᱜᱟᱱᱚᱜᱼᱟ? ᱨᱟᱦᱟᱭ ᱠᱷᱟᱱᱮᱢ ᱵᱟᱲᱟᱭ ᱯᱮ᱾ ᱫᱟᱸᱥᱟᱭ ᱥᱚᱦᱨᱟᱭ ᱵᱚᱸᱜᱟ ᱞᱩᱠᱷᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ ᱦᱤᱡᱩᱜ ᱠᱟᱱ᱾ ᱢᱮᱱᱠᱷᱟᱱ ᱚᱱᱟ ᱫᱟᱸᱥᱟᱭ ᱥᱚᱦᱨᱟᱭ ᱢᱮᱱᱛᱮ ᱫᱚ ᱟᱭᱳ ᱦᱚᱲ ᱠᱚ ᱪᱮ ᱵᱟᱵᱟ ᱦᱚᱲ ᱠᱚ ᱵᱟᱠᱚ ᱥᱮᱨᱮᱧ ᱟᱠᱟᱫᱼᱟ᱾ ᱫᱟᱸᱥᱟᱭ ᱥᱚᱦᱨᱟᱭ ᱢᱟ ᱵᱟᱠᱚ ᱢᱮᱱ ᱟᱠᱟᱫ᱾ ᱵᱟᱠᱚ ᱢᱮᱱ ᱟᱠᱟᱫᱼᱟ᱾ ᱢᱮᱱ ᱟᱠᱟᱫ ᱠᱚ? ᱪᱮᱫ ᱠᱚ ᱥᱮᱨᱮᱧ ᱠᱮᱜᱼᱟ? ᱥᱚᱦᱨᱟᱭ ᱟᱜᱷᱟᱬ ᱵᱚᱸᱜᱟ ᱞᱩᱠᱷᱤ ᱫᱟᱨᱟᱭ ᱠᱟᱱ, ᱦᱤᱨᱟᱹ ᱵᱟᱹᱛᱤ ᱞᱮᱠᱟᱭ ᱢᱟᱨᱥᱟᱞ᱾ ᱮᱱᱠᱷᱟᱱ ᱵᱟᱲᱟᱭ ᱯᱮ, ᱚᱠᱟᱨᱮ ᱪᱚ ᱚᱠᱟᱨᱮ ᱚᱱᱮ ᱡᱟᱦᱟᱸ ᱵᱚ ᱯᱟᱨᱟᱵᱚᱜ ᱠᱟᱱ ᱟᱨ ᱵᱟ ᱡᱟᱦᱟᱸ ᱵᱚ ᱠᱟᱹᱢᱤ ᱠᱟᱱ, ᱮᱯᱲᱮ ᱟᱠᱟᱱᱟ, ᱵᱟᱵᱚ ᱟᱯᱨᱟᱬ ᱟᱠᱟᱱᱟ᱾ ᱵᱩᱡᱷᱟᱹᱣ ᱠᱮᱜᱼᱟ ᱯᱚ? ᱚᱠᱟᱨᱮ ᱪᱚ, ᱚᱠᱟᱨᱮ ᱪᱚ ᱵᱚ ᱦᱟᱲᱟᱜ ᱟᱠᱟᱱᱟ᱾ ᱪᱮᱫ ᱵᱚ ᱦᱟᱲᱟᱜ ᱮᱱᱟ ᱮᱱᱟᱝ ᱨᱮ ᱮᱦᱚᱵ ᱜᱮ? ᱟᱵᱚᱣᱟᱜ ᱡᱟᱦᱟᱸ ᱥᱮᱨᱣᱟᱭ ᱞᱟᱹᱭᱮᱫ ᱫᱚ, ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱵᱟᱯᱞᱟ, ᱢᱟᱱᱮ ᱯᱟᱨᱟᱵᱚᱜ ᱨᱮᱭᱟᱜ ᱠᱟᱛᱷᱟ, ᱚᱸᱰᱮ ᱵᱟᱝ ᱵᱚ ᱯᱟᱨᱟᱵ ᱟᱠᱟᱱᱟ᱾ ᱮᱯᱲᱮ ᱮᱱᱟ ᱪᱮ ᱵᱚ ᱵᱟᱝ? ᱟᱯᱨᱟᱬ ᱮᱱᱟ ᱵᱚ᱾ ᱫᱚᱥᱟᱨ, ᱡᱟᱦᱟᱸ ᱪᱟᱸᱫᱚ ᱯᱤᱪᱷᱤ ᱵᱚᱸᱜᱟᱜ ᱨᱮᱭᱟᱜ ᱠᱟᱛᱷᱟ, ᱥᱚᱦᱨᱟᱭ ᱪᱟᱸᱫᱚ ᱨᱮ ᱵᱚᱸᱜᱟᱜ ᱨᱮᱭᱟᱜ ᱠᱟᱛᱷᱟ, ᱥᱚᱦᱨᱟᱭ ᱪᱟᱸᱫᱚ ᱨᱮᱫᱚ ᱚᱠᱟ ᱨᱮᱵᱚ ᱵᱚᱸᱜᱟᱭᱮᱱᱟ? ᱫᱟᱸᱥᱟᱭ ᱨᱮᱵᱚ᱾ ᱟᱨᱦᱚᱸ ᱫᱚᱥᱟᱨ ᱵᱚ ᱮᱯᱲᱮᱭᱮᱱᱟ᱾ ᱵᱩᱡᱷᱟᱹᱣ ᱠᱮᱜᱼᱟ ᱯᱮ? ᱛᱮᱥᱟᱨ ᱪᱮᱫ ᱤᱧ ᱞᱟᱹᱭ ᱠᱮᱜᱼᱟ? ᱱᱚᱜᱼᱚᱭ ᱡᱟᱦᱟᱸ ᱥᱮᱨᱮᱧ ᱠᱚ ᱛᱟᱵᱚᱭ ᱞᱟᱹᱭᱮᱫ ᱫᱚ, ᱚᱱᱟ ᱥᱟᱞᱟᱜ ᱦᱚᱸ ᱱᱚᱣᱟ ᱵᱟᱭ ᱯᱚᱲᱛᱟᱜ ᱠᱟᱱᱟ᱾ ᱯᱚᱲᱛᱟ ᱞᱮᱱᱟ? ᱵᱟᱭ ᱯᱚᱲᱛᱟ ᱞᱮᱱᱟ᱾ ᱛᱮᱥᱟᱨ ᱟᱨ ᱢᱤᱫᱴᱟᱝ ᱠᱟᱛᱷᱟ ᱫᱚ ᱦᱩᱭᱩᱜ ᱠᱟᱱᱟ, ᱡᱟᱦᱟᱸ ᱥᱮᱨᱣᱟᱭ ᱞᱟᱹᱭᱟ ᱛᱟᱵᱚ, ᱡᱟᱦᱟᱸ ᱪᱟᱸᱫᱚ ᱨᱮᱢ ᱵᱚᱸᱜᱟᱜᱼᱟ, ᱚᱱᱟ ᱪᱟᱸᱫᱚ ᱨᱮᱜᱮ ᱱᱮᱸᱰᱟᱭ ᱢᱮ, ᱚᱱᱟ ᱪᱟᱸᱫᱚ ᱨᱮᱜᱮ ᱵᱚᱸᱜᱟᱭ ᱢᱮ, ᱟᱨ ᱚᱱᱟ ᱪᱟᱸᱫᱚ ᱨᱮᱜᱮ ᱮᱱᱮᱡ ᱥᱮᱨᱮᱧ ᱢᱮ᱾ ᱱᱚᱰᱮ ᱪᱮᱫ ᱪᱤᱠᱟᱹᱜ ᱠᱟᱱᱟ? ᱫᱟᱸᱥᱟᱭ ᱨᱮᱵᱚ ᱱᱮᱸᱰᱟ ᱠᱮᱜᱼᱟ, ᱫᱟᱸᱥᱟᱭ ᱨᱮᱜᱮ ᱦᱟᱺᱰᱤ ᱵᱚ ᱦᱟᱹᱨ ᱠᱮᱜᱼᱟ, ᱟᱨ ᱜᱚᱴ ᱫᱚ ᱫᱟᱸᱥᱟᱭ ᱨᱮᱜᱮ ᱵᱚ ᱵᱚᱸᱜᱟ ᱠᱮᱜᱼᱟ᱾ ᱟᱨ ᱡᱟᱦᱟᱸ ᱵᱟᱨᱥᱤᱧ ᱯᱮ ᱢᱟᱦᱟ ᱵᱚ ᱯᱟᱨᱟᱵᱚᱜ ᱫᱚ, ᱢᱚᱬᱮ ᱢᱟᱦᱟ ᱨᱮᱱᱟᱜ ᱥᱚᱦᱨᱟᱭ ᱢᱟ, ᱚᱱᱟ ᱠᱚᱫᱚ ᱚᱠᱟ ᱨᱮᱵᱚ ᱵᱚᱸᱜᱟ ᱠᱮᱜᱼᱟ? ᱥᱚᱦᱨᱟᱭ ᱨᱮ᱾ ᱫᱚᱥᱟᱨ ᱟᱸᱜᱟᱭᱮᱱ ᱠᱷᱟᱱ ᱫᱚ ᱫᱟᱠᱟ ᱦᱤᱞᱳᱜ ᱫᱚ ᱚᱠᱟ ᱯᱟᱲᱟᱣᱮᱱᱟ? ᱥᱚᱦᱨᱟᱭ ᱪᱟᱸᱫᱚ ᱯᱟᱲᱟᱣᱮᱱᱟ᱾ ᱟᱲᱟᱜ ᱠᱚ ᱦᱤᱞᱳᱜ ᱫᱚ ᱪᱮᱫ ᱯᱟᱲᱟᱣᱮᱱᱟ? ᱥᱚᱦᱨᱟᱭ ᱪᱟᱸᱫᱚ ᱯᱟᱲᱟᱣᱮᱱᱟ᱾ ᱮᱱᱠᱷᱟᱱ ᱦᱟᱺᱰᱤ ᱵᱚ ᱦᱟᱹᱨ ᱠᱮᱜᱼᱟ ᱛᱤᱥ? ᱱᱮᱸᱰᱟ ᱟᱠᱟᱫ ᱵᱚ ᱛᱤᱥ? ᱟᱨᱦᱚᱸ ᱟᱯᱨᱟᱬᱮᱱᱟ᱾ ᱟᱯᱨᱟᱬᱮᱱᱟ ᱪᱮ ᱵᱟᱝᱟ? ᱢᱟᱱᱮ ᱛᱤᱱᱟᱹᱜ ᱰᱷᱮᱨ ᱠᱟᱛᱷᱟᱧ ᱞᱟᱹᱭ ᱟᱯᱮ ᱠᱟᱱᱟ, ᱚᱠᱟ ᱠᱚ ᱛᱟᱵᱚ ᱮᱯᱲᱮᱜ ᱠᱟᱱᱟ ᱵᱟ ᱮᱲᱮᱜ ᱠᱟᱱᱟ ᱵᱚ᱾ ᱵᱩᱡᱷᱟᱹᱣᱮᱫᱼᱟ ᱛᱚᱯᱮ ᱚᱠᱟ ᱠᱚᱧ ᱞᱟᱹᱭ ᱟᱯᱮ ᱠᱟᱱᱟ? ᱦᱮᱸ, ᱢᱤᱫ ᱫᱚ ᱪᱟᱸᱫᱚ ᱵᱟᱭ ᱜᱟᱱ ᱞᱮᱱᱟ, ᱢᱤᱫ ᱫᱚ ᱚᱠᱛᱚ ᱵᱟᱭ ᱜᱟᱱ ᱞᱮᱱᱟ᱾ ᱚᱠᱛᱚ ᱢᱟᱱᱮ ᱪᱮᱫ? ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱵᱟᱭ ᱯᱟᱲᱟᱣ ᱞᱮᱱᱟ, ᱟᱢᱵᱟᱵᱟᱹᱥᱭᱟᱹ ᱨᱮ ᱯᱟᱲᱟᱣ ᱮᱱᱟ᱾ ᱦᱮᱸ, ᱫᱚᱥᱟᱨ, ᱟᱨ ᱱᱚᱜᱼᱚᱭ ᱡᱟᱦᱟᱸ ᱱᱮᱸᱰᱟ ᱟᱨ ᱦᱟᱺᱰᱤ ᱠᱚ ᱥᱮᱨᱣᱟ ᱨᱮᱭᱟᱜ ᱠᱟᱛᱷᱟ, ᱱᱟᱰᱮ ᱜᱮᱵᱚ ᱱᱮᱸᱰᱟ ᱠᱮᱜᱼᱟ, ᱱᱟᱰᱮ ᱜᱮᱵᱚ ᱵᱚᱸᱜᱟ ᱠᱮᱜᱼᱟ, ᱟᱨ ᱛᱟᱨᱟ ᱫᱚ ᱦᱟᱱᱛᱮ ᱵᱚ ᱯᱟᱨᱚᱢ ᱠᱮᱜᱼᱟ᱾ ᱦᱟᱯᱲᱟᱢ ᱠᱚᱠᱚ ᱞᱟᱹᱭᱟ, ᱵᱟᱨ ᱪᱟᱸᱫᱚ ᱨᱮᱭᱟᱜ ᱦᱟᱺᱰᱤ ᱵᱟᱭ ᱜᱟᱱᱚᱜᱼᱟ, ᱧᱩ ᱥᱚᱱᱫᱚᱱ ᱫᱚ ᱜᱟᱱᱚᱜ ᱜᱮᱭᱟ᱾ ᱪᱮᱫ ᱤᱧ ᱢᱮᱱ ᱠᱮᱜᱼᱟ? ᱵᱟᱨ ᱪᱟᱸᱫᱚ ᱨᱮᱭᱟᱜ ᱦᱟᱺᱰᱤ, ᱵᱟᱨ ᱪᱟᱸᱫᱚ ᱦᱩᱭᱩᱜ ᱠᱟᱱᱟ ᱪᱮ ᱵᱟᱝᱟ? ᱦᱟᱹᱨ ᱠᱮᱜᱼᱟ, ᱵᱚᱸᱜᱟ ᱠᱮᱜᱼᱟ ᱵᱚ, ᱥᱚᱦᱨᱟᱭ ᱵᱚ ᱵᱚᱸᱜᱟ ᱠᱮᱜᱼᱟ, ᱵᱟᱨ ᱪᱟᱸᱫᱚ ᱦᱩᱭᱱᱟ ᱪᱮ ᱵᱟᱝ? ᱱᱚᱣᱟ ᱫᱚᱠᱚ ᱢᱮᱱᱟ ᱵᱚᱸᱜᱟ ᱨᱮᱫᱚ ᱵᱟᱭ ᱜᱟᱱᱚᱜᱼᱟ᱾ ᱤᱠᱷᱟᱹᱱ ᱟᱵᱚ ᱫᱚ ᱪᱮᱫ? ᱜᱟᱱ ᱟᱹᱜᱩ ᱟᱠᱟᱫ ᱵᱚ, ᱜᱟᱱᱚᱜ ᱠᱟᱱ ᱜᱮᱭᱟ᱾ ᱚᱠᱟᱨᱮ ᱪᱚ ᱚᱠᱟᱨᱮ ᱱᱚᱜᱼᱚ ᱱᱚᱝᱠᱟ ᱵᱚ ᱟᱯᱨᱟᱱ ᱟᱠᱟᱱᱟ, ᱵᱟ ᱮᱯᱲᱮ ᱟᱠᱟᱱᱟ, ᱟᱵᱚ ᱵᱟᱵᱚ ᱴᱷᱤᱠᱟᱹ ᱫᱟᱲᱮᱭᱟᱜ ᱠᱟᱱᱟ᱾ ᱛᱮᱦᱮᱧ ᱡᱚᱠᱷᱚᱱ ᱵᱚ ᱪᱟᱨᱪᱟ ᱠᱟᱱᱟ, ᱟᱵᱚ ᱴᱷᱤᱠᱟᱹ ᱫᱟᱲᱮᱭᱟᱜ ᱠᱟᱱᱟ᱾ ᱛᱮᱦᱮᱧ ᱯᱮ ᱴᱷᱤᱠᱟᱹ ᱫᱟᱲᱮᱭᱟᱜᱼᱟ ᱪᱮᱫ ᱪᱮᱫ ᱠᱚ ᱟᱯᱟᱫ ᱟᱠᱟᱱᱟ ᱢᱮᱱᱛᱮ? ᱛᱮᱦᱮᱧᱟᱜ ᱜᱟᱞᱢᱟᱨᱟᱣ ᱛᱟᱞᱟ ᱛᱮᱯᱮ ᱴᱷᱤᱠᱟᱹᱭᱮᱫᱼᱟ ᱛᱚ ᱜᱤᱫᱽᱨᱟᱹ? ᱯᱩᱨᱟᱹ ᱯᱩᱥᱴᱟᱹᱣ ᱤᱧ ᱞᱟᱹᱭᱟ᱾ ᱱᱚᱜᱼᱚ ᱱᱚᱣᱟ ᱠᱚ ᱧᱮᱞ ᱠᱟᱛᱮ ᱜᱮ 1977 ᱨᱮ, ᱢᱟᱲᱟᱝ ᱫᱷᱟᱣ ᱤᱧ ᱞᱟᱹᱭᱟᱫ ᱯᱮ ᱛᱟᱦᱮᱸᱫ, ᱵᱮᱛᱠᱩᱸᱫᱽᱨᱤ ᱰᱟᱹᱦᱤ ᱨᱮ ᱵᱷᱟᱨᱚᱛ ᱡᱟᱠᱟᱛ ᱨᱤᱱ ᱥᱟᱱᱛᱟᱲ ᱫᱩᱲᱩᱵ ᱠᱟᱛᱮ ᱱᱚᱣᱟ ᱯᱟᱨᱟᱵᱽ ᱯᱩᱱᱟᱹᱭ ᱠᱚᱠᱚ ᱱᱮᱰᱟ ᱜᱚᱴᱟ ᱴᱷᱟᱹᱣᱠᱟᱹ ᱟᱠᱟᱫᱼᱟ᱾ ᱛᱤᱥ? ᱚᱠᱟᱨᱮ? ᱚᱱᱟ ᱵᱮᱛᱠᱩᱸᱫᱽᱨᱤ ᱰᱟᱹᱦᱤ ᱫᱚ ᱵᱮᱝᱜᱚᱞ ᱨᱮ ᱢᱮᱱᱟᱜᱼᱟ᱾ ᱟᱯᱮᱭᱟᱜ ᱢᱚᱱᱮ ᱨᱮ ᱦᱤᱡᱩᱜᱼᱟ, ᱵᱟᱠᱷᱟᱱ ᱤᱧᱤᱧ ᱞᱟᱹᱭᱮᱫ ᱠᱷᱟᱱ ᱱᱩᱜ ᱱᱩᱭ ᱜᱮ ᱞᱟᱹᱭᱮᱫᱼᱟ ᱯᱮ ᱢᱮᱱᱟ᱾ ᱟᱹᱰᱤ ᱦᱚᱲ ᱠᱚ ᱢᱮᱱᱟ, "ᱱᱩᱜ ᱱᱩᱭ ᱜᱮ, ᱢᱟᱱᱮ, ᱮᱴᱟᱜ ᱮᱴᱟᱜ ᱮ ᱞᱟᱹᱭ ᱟᱞᱮ ᱠᱟᱱᱟ", ᱚᱱᱠᱟ ᱠᱚ ᱢᱮᱱᱟ᱾ ᱤᱧ ᱫᱚ ᱵᱟᱹᱧ ᱞᱟᱹᱭᱮᱫᱼᱟ, ᱚᱸᱰᱮ ᱡᱟᱦᱟᱸ ᱠᱚ ᱚᱞ ᱛᱚᱞ ᱠᱮᱫ ᱫᱚ, ᱚᱠᱟᱨᱮ? ᱵᱮᱛᱠᱩᱸᱫᱽᱨᱤ ᱰᱟᱹᱦᱤ ᱨᱮ, ᱚᱠᱟ ᱵᱷᱟᱨᱚᱛ ᱡᱟᱠᱟᱛ ᱨᱮᱱ ᱥᱟᱱᱛᱟᱲ ᱠᱚ ᱡᱟᱣᱨᱟ ᱞᱮᱱ ᱛᱟᱦᱮᱸᱫ᱾ ᱟᱨ ᱱᱚᱜᱼᱚᱭ ᱡᱟᱦᱟᱸ ᱮᱯᱲᱮ ᱟᱠᱟᱱ ᱠᱟᱛᱷᱟ ᱠᱚᱫᱚ ᱩᱱᱠᱩ ᱠᱚ ᱯᱚᱲᱛᱟ ᱠᱮᱜᱼᱟ, ᱯᱟᱭᱛᱟᱨ ᱠᱮᱜᱼᱟ ᱠᱚ, ᱪᱟᱨᱪᱟ ᱠᱮᱜᱼᱟ ᱠᱚ, ᱱᱚᱣᱟ ᱠᱚᱫᱚ ᱵᱟᱭ ᱜᱟᱱ ᱟᱠᱟᱱ ᱜᱮᱭᱟ ᱢᱮᱱᱛᱮ᱾ ᱮᱱᱠᱷᱟᱱ ᱫᱚ ᱟᱵᱚ ᱫᱚ ᱪᱮᱫ ᱨᱮᱵᱚ ᱵᱚᱸᱜᱟᱜᱼᱟ? ᱥᱚᱦᱨᱟᱭ ᱨᱮᱵᱚ ᱵᱚᱸᱜᱟᱜᱼᱟ ᱢᱮᱱᱛᱮ ᱚᱸᱰᱮ ᱫᱚᱠᱚ ᱱᱮᱰᱟ ᱠᱮᱜᱼᱟ᱾ ᱵᱩᱡᱷᱟᱹᱣ ᱠᱮᱜᱼᱟ ᱛᱚᱯᱮ? ᱚᱱᱟ ᱠᱟᱛᱷᱟ ᱜᱮ ᱛᱮᱦᱮᱧ ᱟᱯᱮ ᱫᱚᱧ ᱞᱟᱹᱭ ᱟᱯᱮ ᱠᱟᱱᱟ᱾ ᱟᱯᱮᱭᱟᱜ ᱢᱚᱱᱮ ᱨᱮ ᱱᱚᱝᱠᱟᱱᱟᱜ ᱢᱤᱫᱴᱮᱱ ᱠᱩᱠᱞᱤ ᱦᱤᱡᱩᱜᱼᱟ, ᱜᱤᱫᱽᱨᱟᱹ ᱠᱟᱱᱟ ᱪᱮᱯᱮ, ᱥᱮᱬᱟ ᱦᱚᱲ ᱠᱚᱣᱟᱜ ᱦᱚᱸ ᱱᱚᱣᱟ ᱦᱤᱡᱩᱜᱼᱟ, ᱪᱮᱫ ᱵᱟᱝᱟ ᱮᱱᱛᱮ 1977 ᱨᱮᱠᱚ ᱜᱟᱞᱢᱟᱨᱟᱣ ᱞᱟᱜᱼᱟ, ᱟᱨ ᱛᱮᱦᱮᱧ ᱫᱷᱟᱹᱨᱤᱡ ᱦᱚᱸ ᱥᱟᱱᱛᱟᱲ ᱢᱟ ᱟᱢᱵᱟᱵᱟᱹᱥᱭᱟᱹ ᱨᱮᱜᱮ ᱠᱚ ᱥᱚᱦᱨᱟᱭᱚᱜ ᱠᱟᱱᱟ᱾ ᱛᱮᱦᱮᱧ ᱫᱷᱟᱹᱨᱤᱡ ᱦᱚᱸ ᱫᱟᱸᱥᱟᱭ ᱵᱚᱸᱜᱟ ᱟᱢᱵᱟᱵᱟᱹᱥᱭᱟᱹ ᱨᱮᱜᱮ ᱠᱚ ᱥᱚᱦᱨᱟᱭᱚᱜ ᱠᱟᱱᱟ᱾ ᱥᱚᱦᱨᱟᱭ ᱵᱚᱸᱜᱟ ᱢᱟ ᱵᱟᱠᱚ ᱥᱮᱴᱮᱨ ᱦᱚᱪᱚ ᱫᱟᱲᱮᱭᱟᱜ ᱠᱟᱱᱟ᱾ ᱱᱚᱝᱠᱟᱱᱟᱜ ᱢᱚᱱᱮ ᱨᱮ ᱠᱩᱠᱞᱤ ᱦᱤᱡᱩᱜᱼᱟ, ᱦᱚᱭᱛᱳ ᱟᱯᱮ ᱵᱟᱯᱮ ᱠᱩᱞᱤ ᱠᱟᱱᱟ᱾ ᱚᱠᱚᱭ ᱠᱚᱠᱚ ᱠᱩᱞᱤ ᱦᱚᱪᱚ ᱟᱞᱮ ᱞᱮᱠᱟᱱ ᱠᱚ, ᱩᱱᱟᱹᱜ ᱫᱤᱱ ᱨᱮ ᱦᱟᱸᱰᱮ ᱠᱚ ᱜᱟᱞᱢᱟᱨᱟᱣ ᱠᱟᱜᱼᱟ᱾ 1977 ᱠᱷᱚᱱ ᱛᱮᱦᱮᱧ ᱫᱚ ᱛᱤᱱᱟᱹᱜ ᱥᱮᱨᱢᱟ ᱦᱩᱭᱱᱟ ᱯᱮ ᱵᱟᱲᱟᱭᱟ ᱜᱤᱫᱽᱨᱟᱹ? ᱦᱮᱸ, 48 ᱵᱚᱨᱥᱚ ᱜᱟᱱ ᱦᱩᱭᱱᱟ᱾ ᱦᱮᱸ, 48 ᱵᱚᱨᱥᱚ ᱦᱩᱭᱱᱟ, ᱢᱟᱱᱮ ᱩᱱᱨᱮ ᱚᱸᱰᱮ ᱠᱚ ᱜᱟᱞᱢᱟᱨᱟᱣ ᱞᱮᱜᱼᱟ᱾ ᱚᱱᱟ ᱠᱟᱛᱷᱟ ᱫᱚ ᱛᱮᱦᱮᱧ ᱡᱟᱦᱟᱸ ᱞᱮᱠᱟ ᱱᱚᱜᱼᱚᱭ ᱠᱩᱲᱤ ᱠᱚᱲᱟ ᱜᱤᱫᱽᱨᱟᱹ ᱯᱤᱫᱽᱨᱟᱹ ᱦᱟᱲᱟᱢ ᱵᱩᱰᱷᱤ ᱫᱩᱲᱩᱵ ᱠᱟᱛᱮ ᱟᱹᱛᱩ ᱟᱠᱷᱲᱟ ᱨᱮ ᱡᱟᱦᱟᱸ ᱵᱚ ᱪᱟᱨᱪᱟ ᱠᱟᱱ ᱫᱚ, ᱱᱚᱝᱠᱟ ᱫᱚ ᱚᱠᱟ ᱨᱮᱦᱚᱸ ᱟᱹᱛᱩ ᱟᱹᱛᱩ ᱵᱟᱠᱚ ᱪᱟᱨᱪᱟ ᱟᱠᱟᱜᱼᱟ᱾ ᱵᱩᱡᱷᱟᱹᱣ ᱠᱮᱜᱼᱟ ᱯᱮ ᱜᱤᱫᱽᱨᱟᱹ? ᱦᱮᱸ, ᱪᱮᱫ ᱤᱧ ᱞᱟᱹᱭ ᱠᱮᱜᱼᱟ? 1977 ᱠᱷᱚᱱ ᱛᱮᱦᱮᱧ ᱫᱷᱟᱹᱨᱤᱡ ᱫᱚ 48 ᱵᱚᱨᱥᱚ ᱯᱟᱨᱚᱢᱮᱱᱟ᱾ ᱚᱱᱟ ᱡᱟᱦᱟᱸ ᱚᱸᱰᱮ ᱠᱚ ᱚᱞ ᱛᱚᱞ ᱠᱟᱛᱮ ᱠᱚ ᱫᱚᱦᱚ ᱟᱠᱟᱫ ᱫᱚ, ᱯᱩᱛᱷᱤ ᱯᱟᱛᱷᱟᱢ ᱨᱮᱜᱮ ᱯᱚᱴᱚᱢ ᱠᱟᱛᱮ ᱛᱟᱦᱮᱸᱭᱮᱱᱟ ᱵᱟ ᱠᱮᱞᱮᱱᱰᱚᱨ ᱠᱚᱨᱮ, ᱚᱞᱪᱤᱠᱤ ᱵᱩᱦᱤ ᱠᱚᱨᱮ ᱜᱮ ᱚᱰᱚᱠᱚᱜ ᱠᱟᱱᱟ᱾ ᱤᱠᱷᱟᱹᱱ ᱟᱹᱛᱩ ᱟᱹᱛᱩ ᱱᱚᱝᱠᱟ ᱠᱩᱲᱤ ᱠᱚᱲᱟ, ᱟᱭᱳ ᱵᱟᱵᱟ, ᱢᱟᱹᱡᱷᱤ ᱢᱚᱬᱮ ᱦᱚᱲ ᱟᱱᱛᱮ ᱫᱚ ᱵᱟᱠᱚ ᱜᱟᱯᱟᱞᱢᱟᱨᱟᱣ ᱞᱮᱱᱟ᱾ ᱡᱚᱠᱷᱚᱱ ᱵᱟᱠᱚ ᱜᱟᱯᱟᱞᱢᱟᱨᱟᱣ ᱟᱠᱟᱱᱟ ᱡᱟᱦᱟᱸ ᱟᱹᱛᱩ ᱨᱮᱜᱮ, ᱮᱱᱠᱷᱟᱱ ᱫᱚ ᱩᱱᱠᱩ ᱡᱟᱦᱟᱸ ᱠᱚ ᱯᱟᱹᱨᱠᱟᱹᱣ ᱟᱠᱟᱱᱟ, ᱡᱟᱦᱟᱸ ᱠᱚ ᱯᱚᱦᱚᱴ ᱟᱠᱟᱱᱟ, ᱚᱱᱠᱟ ᱜᱮᱠᱚ ᱢᱟᱱᱟᱣᱮᱫᱼᱟ᱾ ᱜᱟᱱᱚᱜᱟᱜ ᱨᱮᱦᱚᱸ ᱠᱚ ᱜᱟᱱ ᱟᱠᱟᱫ ᱜᱮᱭᱟ, ᱵᱟᱝ ᱜᱟᱱᱚᱜ ᱠᱟᱱ ᱨᱮᱦᱚᱸ ᱜᱟᱱ ᱟᱠᱟᱱ ᱜᱮᱭᱟ᱾ ᱜᱟᱱ ᱟᱠᱟᱱᱟ ᱪᱮ ᱵᱟᱝ? ᱵᱚᱸᱜᱟᱭᱮᱫᱼᱟ ᱠᱚ ᱛᱚ ᱚᱱᱠᱟ ᱜᱮ ᱟᱫᱚ᱾ ᱦᱮᱸ? ᱱᱮᱰᱮ ᱫᱷᱟᱹᱨᱤᱡ ᱯᱮ ᱯᱩᱥᱴᱟᱹᱣ ᱮᱱᱟ ᱛᱚ?